ᱡᱟᱦᱟᱸ ᱞᱮᱠᱟ ᱥᱩᱱᱫᱚᱨ ᱡᱟᱦᱟᱸ ᱞᱮᱠᱟ ᱡᱤᱫᱤ ᱥᱟᱵ ᱟᱠᱟᱫ, ᱚᱱᱠᱟ ᱡᱤᱫᱤ ᱥᱟᱵ ᱞᱮᱠᱷᱟᱱ ᱫᱚ ᱵᱟᱭ ᱜᱟᱱᱚᱜᱼᱟ, ᱵᱟᱭ ᱥᱚᱢᱟᱫᱷᱟᱱᱚᱜᱼᱟ᱾ ᱟᱠᱚ ᱦᱚᱸ ᱡᱤᱫᱤ ᱨᱮᱠᱚ ᱛᱟᱦᱮᱱᱟ, ᱱᱩᱠᱩ ᱦᱚᱸ ᱡᱤᱫᱤ ᱨᱮᱠᱚ ᱛᱟᱦᱮᱸ ᱠᱚᱜᱼᱟ, ᱚᱱᱠᱟ ᱡᱤᱫᱤ ᱥᱟᱵ ᱞᱮᱠᱷᱟᱱ ᱫᱚ ᱪᱮᱫ ᱦᱚᱸ ᱢᱚᱴᱷᱮ ᱜᱮ ᱵᱟᱭ ᱥᱚᱢᱟᱫᱷᱟᱱᱚᱜᱼᱟ᱾ ᱟᱫᱚ ᱚᱱᱟ ᱛᱟᱞᱟ ᱛᱮᱜᱮ ᱟᱹᱞᱤᱧ ᱫᱚ ᱱᱚᱣᱟ ᱞᱤᱧ ᱩᱭᱦᱟᱹᱨᱟ, ᱡᱟᱦᱟᱸ ᱫᱚ ᱫᱚᱨᱠᱩᱴᱤᱭᱟᱹ ᱟᱹᱛᱩ ᱵᱷᱤᱛᱤᱨ ᱠᱷᱚᱱ ᱫᱚ ᱢᱟᱨᱟᱝ ᱟᱹᱠᱤᱞᱟᱱ ᱩᱭᱦᱟᱹᱨᱟᱱ ᱦᱚᱲ ᱜᱚᱢᱠᱮ ᱫᱚ ᱦᱩᱭᱩᱜ ᱠᱟᱱᱟ ᱡᱟᱦᱟᱸ ᱥᱩᱱᱫᱚᱨ ᱢᱟᱹᱡᱷᱤ, ᱡᱟᱦᱟᱸ ᱫᱚ ᱢᱟᱹᱡᱷᱤ᱾ ᱦᱮᱞᱳ᱾ ᱦᱚᱸ, ᱦᱮᱞᱳ᱾ ᱦᱮᱸ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱚᱠᱚᱭ ᱟᱹᱵᱤᱱ ᱵᱤᱨ ᱵᱟᱦᱟ ᱰᱤᱡᱤᱴᱟᱞ ᱜᱚᱢᱠᱮ ᱜᱮ ᱪᱮ? ᱦᱳᱭ, ᱦᱳᱭ᱾ ᱡᱚᱦᱟᱨ ᱜᱮ ᱜᱚᱢᱠᱮ, ᱟᱹᱞᱤᱧ ᱵᱷᱟᱜᱽᱢᱟᱛ ᱢᱩᱨᱢᱩ ᱞᱤᱧ ᱢᱮᱱᱮᱫᱼᱟ, ᱯᱩᱨᱵᱤ ᱥᱤᱝᱵᱷᱩᱢ, ᱡᱷᱟᱲᱠᱷᱚᱸᱰ ᱥᱮᱫ ᱠᱷᱚᱱ᱾ ᱢᱟᱥᱮ ᱞᱟᱹᱭ ᱵᱤᱱ, ᱠᱷᱚᱵᱚᱨ ᱠᱚ ᱪᱮᱫ ᱞᱮᱠᱟ? ᱜᱚᱢᱠᱮ, ᱠᱷᱚᱵᱚᱨ ᱫᱚ ᱵᱮᱥᱟ ᱜᱮ ᱟᱨ ᱵᱟᱝᱠᱷᱟᱱ ᱟᱹᱰᱤ ᱢᱟᱨᱟᱝ ᱵᱟᱹᱲᱤᱡᱟᱜ ᱜᱮᱞᱤᱧ ᱟᱹᱜᱩ ᱟᱠᱟᱫᱼᱟ᱾ ᱟᱫᱚ ᱚᱠᱛᱚ ᱵᱤᱱ ᱮᱢᱚᱜ ᱠᱷᱟᱱ ᱦᱩᱱᱟᱹᱝ ᱫᱩᱨᱠᱩᱴᱤᱭᱟᱹ ᱵᱟᱵᱚᱫ ᱛᱮᱜᱮ ᱦᱩᱱᱟᱹᱝ ᱵᱟᱨ ᱠᱟᱛᱷᱟ ᱞᱤᱧ ᱠᱩᱞᱤ ᱧᱚᱜ ᱠᱮᱵᱤᱱᱟ, ᱩᱫᱷᱟᱹᱨ ᱫᱷᱟᱨ ᱞᱮᱠᱟ᱾ ᱦᱚᱸ, ᱢᱟ ᱟᱫᱚ ᱠᱩᱞᱤ ᱫᱟᱲᱮᱭᱟᱹᱧᱟᱹ᱾ ᱜᱚᱢᱠᱮ, ᱚᱸᱰᱮᱱᱟᱜ ᱠᱟᱛᱷᱟ ᱢᱟ ᱱᱟᱦᱟᱜ ᱟᱹᱰᱤ ᱜᱟᱱ ᱵᱤᱱ ᱯᱟᱥᱱᱟᱣ ᱟᱠᱟᱫ ᱜᱮᱭᱟ ᱫᱤᱥᱚᱢ ᱠᱚᱨᱮᱱᱟᱜ, ᱪᱮ ᱚᱸᱰᱮᱱᱟᱜ ᱡᱟᱦᱟᱸ ᱮᱴᱠᱮᱴᱚᱬᱮ ᱠᱚ ᱤᱫᱤ ᱠᱟᱛᱮ ᱢᱟ ᱱᱟᱦᱟᱜ᱾ ᱫᱮᱥ ᱫᱤᱥᱚᱢ ᱨᱮᱱᱟᱜ ᱡᱟᱦᱟᱸ ᱛᱤᱱᱟᱹᱜ ᱜᱮᱵᱤᱱ ᱦᱟᱹᱨ ᱦᱟᱞᱟᱝ ᱥᱟᱢᱴᱟᱣᱮᱫ, ᱡᱚᱛᱚ ᱜᱮᱵᱤᱱ ᱥᱚᱫᱚᱨ ᱥᱟᱢᱟᱝ ᱟᱵᱚᱱ ᱠᱟᱱᱟ᱾ ᱟᱨ ᱫᱩᱨᱠᱩᱴᱤᱭᱟᱹ ᱨᱮᱱᱟᱜ ᱮᱴᱠᱮᱴᱚᱬᱮ ᱦᱚᱸ ᱦᱟᱱᱛᱮ ᱱᱟᱛᱮ ᱦᱟᱹᱨ ᱦᱟᱞᱟᱝ ᱠᱟᱛᱮ ᱵᱤᱱ ᱯᱟᱥᱱᱟᱣ ᱟᱠᱟᱫ ᱜᱮᱭᱟ᱾ ᱟᱫᱚ ᱛᱮᱦᱮᱧ ᱫᱚ ᱦᱟᱸᱜ ᱢᱤᱫᱴᱟᱝ ᱨᱤᱯᱳᱨᱴᱟᱨ ᱦᱤᱥᱟᱹᱵ ᱛᱮᱫᱚ ᱵᱟᱹᱞᱤᱧ ᱠᱩᱞᱤᱭᱮᱫ ᱵᱤᱱᱟ, ᱟᱹᱵᱤᱱ ᱫᱚ ᱦᱟᱸᱜ ᱨᱤᱯᱳᱨᱴᱟᱨ ᱫᱚ ᱟᱞᱚᱵᱤᱱ ᱩᱭᱦᱟᱹᱨᱚᱜᱼᱟ᱾ ᱟᱹᱵᱤᱱ ᱫᱚ ᱢᱤᱫᱴᱟᱝ ᱥᱚᱢᱟᱡᱽ ᱨᱤᱱᱤᱡ ᱢᱤᱫᱴᱟᱝ ᱟᱹᱜᱩᱣᱟᱹᱱᱫᱟᱨ ᱞᱮᱠᱟ ᱦᱚᱸᱵᱤᱱ ᱢᱚᱱᱮᱜᱼᱟ ᱟᱹᱵᱤᱱ ᱛᱮᱫ ᱛᱮ᱾ ᱟᱫᱚ ᱥᱚᱢᱟᱡᱽ ᱨᱤᱱᱤᱡ ᱜᱚᱢᱠᱮ ᱦᱤᱥᱟᱹᱵ ᱛᱮᱜᱮ ᱱᱟᱦᱟᱜ ᱢᱤᱫᱴᱟᱝ ᱛᱮᱞᱟ ᱮᱢᱚᱜ ᱵᱤᱱ, ᱡᱟᱦᱟᱸ ᱫᱚ ᱟᱵᱚ ᱥᱟᱱᱟᱢ ᱠᱚ ᱞᱟᱹᱜᱤᱫ ᱵᱷᱟᱹᱜᱤᱜᱼᱟ᱾ ᱦᱚᱸ, ᱦᱚᱸ᱾ ᱟᱫᱚ ᱜᱚᱢᱠᱮ, ᱱᱚᱜᱼᱚᱭ ᱫᱩᱨᱠᱩᱴᱤᱭᱟᱹ ᱨᱮᱱᱟᱜ ᱮᱴᱠᱮᱴᱚᱬᱮ ᱢᱟ ᱱᱟᱦᱟᱜ ᱮᱛᱚᱦᱚᱵ ᱠᱷᱚᱱ ᱢᱩᱪᱟᱹᱫ ᱫᱷᱟᱹᱨᱤᱡ ᱱᱤᱛᱚᱜ ᱡᱟᱦᱟᱸ ᱯᱟᱥᱱᱟᱣ ᱟᱠᱟᱱᱟ, ᱡᱟᱦᱟᱸ ᱫᱚ ᱧᱮᱧᱟᱢᱮᱜᱼᱟ, ᱦᱩᱰᱤᱧ ᱦᱩᱰᱤᱧ ᱯᱩᱥᱨᱤ ᱜᱮᱵᱚ ᱜᱟᱹᱫᱩᱨ ᱜᱷᱟᱣ ᱟᱠᱟᱫ, ᱡᱟᱦᱟᱸ ᱫᱚ ᱟᱹᱰᱤ ᱢᱟᱨᱟᱝ ᱟᱠᱟᱱᱟ, ᱚᱱᱟ ᱨᱟᱱ ᱯᱟᱱᱛᱮ ᱟᱹᱰᱤ ᱡᱳᱨ ᱦᱟᱱᱛᱮ ᱱᱟᱛᱮ ᱵᱚ ᱪᱷᱩᱴᱟᱹᱣ ᱟᱠᱟᱱ ᱜᱮᱭᱟ᱾ ᱟᱫᱚ ᱨᱟᱱ ᱫᱚ ᱟᱹᱵᱤᱱ ᱥᱮᱫ ᱠᱷᱚᱱ ᱦᱚᱸᱞᱤᱧ ᱠᱷᱚᱡᱚᱜᱼᱟ, ᱚᱠᱟ ᱞᱮᱠᱟ ᱨᱟᱱ ᱛᱮ ᱱᱚᱣᱟ ᱫᱚ ᱵᱮᱥᱚᱜᱼᱟ, ᱡᱟᱦᱟᱸ ᱫᱚ ᱫᱩᱨᱠᱩᱴᱤᱭᱟᱹ ᱨᱮᱱᱟᱜ ᱮᱴᱠᱮᱴᱚᱬᱮ ᱡᱟᱦᱟᱸ ᱠᱟᱱ, ᱧᱮᱞᱚᱜ ᱠᱟᱱ᱾ ᱟᱫᱚ ᱜᱚᱢᱠᱮ, ᱱᱚᱜᱼᱚᱭ ᱜᱚᱢᱠᱮ, ᱟᱹᱵᱤᱱ ᱫᱚ ᱱᱟᱦᱟᱜ ᱵᱷᱟᱜᱽᱢᱟᱛ ᱵᱤᱱ ᱞᱟᱹᱭᱮᱫ? ᱦᱳᱭ, ᱵᱷᱟᱜᱽᱢᱟᱛ ᱢᱩᱨᱢᱩ, ᱦᱳᱭ᱾ ᱱᱚᱣᱟ ᱫᱚᱨᱠᱩᱴᱤ ᱨᱮᱱᱟᱜ ᱠᱟᱛᱷᱟ ᱱᱚᱝᱠᱟ ᱠᱟᱱᱟ, ᱡᱟᱦᱟᱸ ᱥᱮᱸᱜᱮᱞ ᱚᱵᱷᱤᱡᱟᱱ ᱠᱚᱲᱟ ᱠᱚ ᱢᱤᱫᱴᱤᱡ ᱜᱚᱡ ᱦᱚᱲ ᱱᱟᱦᱟᱜ, ᱦᱚᱸ, ᱦᱚᱸ᱾ ᱡᱟᱦᱟᱸ ᱞᱮᱠᱟ ᱟᱠᱚ ᱠᱚ ᱥᱚᱵᱚ ᱥᱚᱛᱠᱟᱨᱮᱭᱟ, ᱚᱱᱟ ᱠᱚ ᱞᱟᱹᱜᱤᱫ ᱛᱮ ᱥᱮᱸᱜᱮᱞ ᱚᱵᱷᱤᱡᱟᱱ ᱨᱤᱱ ᱠᱚᱲᱟ ᱠᱚ ᱥᱮᱴᱮᱨ ᱞᱮᱱ ᱛᱟᱦᱮᱸᱫ᱾ ᱟᱨ ᱚᱸᱰᱮ ᱡᱟᱦᱟᱸ ᱫᱚᱨᱠᱩᱴᱤ ᱟᱹᱛᱩ ᱨᱤᱱᱤᱡ, ᱧᱩᱛᱩᱢ ᱤᱧ ᱦᱤᱲᱤᱧ ᱠᱮᱫ ᱛᱟᱭᱟ, ᱩᱱᱤ ᱫᱚ ᱱᱟᱦᱟᱜ ᱢᱤᱫ ᱪᱟᱨᱮ ᱠᱚ ᱥᱟᱦᱟ ᱞᱮᱫᱮ ᱛᱟᱦᱮᱸᱫ᱾ ᱦᱚᱸ, ᱥᱩᱱᱫᱚᱨ ᱢᱟᱱᱰᱤ᱾ ᱢᱤᱫ ᱪᱟᱨᱮ ᱱᱟᱦᱟᱜ ᱠᱚ ᱥᱟᱦᱟ ᱞᱮᱫᱮ ᱛᱟᱦᱮᱸᱫ᱾ ᱦᱚᱸ᱾ ᱟᱨ ᱥᱟᱦᱟ ᱢᱮᱱᱫᱚ ᱩᱱᱤ ᱯᱩᱨᱟᱹ ᱠᱚ ᱰᱟᱸᱰᱚᱢ ᱞᱮᱫᱮ ᱛᱟᱦᱮᱸᱫ᱾ ᱟᱫᱚ ᱚᱱᱟ ᱠᱷᱟᱹᱛᱤᱨ ᱛᱮ ᱟᱫᱚ ᱩᱱᱤ ᱚᱠᱟᱜ ᱟᱭ᱾ ᱢᱤᱫᱴᱤᱡ ᱦᱚᱲ ᱡᱟᱦᱟᱸ ᱤᱭᱟᱹ ᱠᱟᱹᱢᱤ ᱛᱚᱨᱟᱣ ᱞᱟᱹᱜᱤᱫ ᱛᱮ ᱡᱟᱦᱟᱸᱭ ᱵᱟ ᱡᱟᱦᱟᱱᱟᱜ ᱦᱚᱦᱚ ᱟᱠᱚ ᱜᱮᱭᱟ᱾ ᱟᱫᱚ ᱥᱮᱸᱜᱮᱞ ᱚᱵᱷᱤᱡᱟᱱ ᱨᱮᱱ ᱡᱟᱦᱟᱸ ᱛᱤᱱᱟᱹᱜ ᱥᱚᱝᱜᱚᱴᱷᱚᱱ ᱨᱮᱱ ᱠᱟᱹᱢᱤᱭᱟᱹ ᱠᱩᱢᱩᱴ ᱠᱚ ᱦᱚᱦᱚᱣᱟᱫ ᱠᱚ ᱛᱟᱦᱮᱸᱫ, ᱟᱨ ᱩᱱᱠᱩ ᱦᱚᱛᱮ ᱛᱮᱜᱮ ᱚᱱᱟ ᱠᱟᱹᱢᱤ ᱛᱚᱨᱟᱣᱟ ᱢᱮᱱᱛᱮ᱾ ᱦᱚᱸ, ᱦᱚᱸ᱾ ᱟᱫᱚ ᱡᱮᱛᱮ ᱢᱤᱫ ᱪᱟᱨᱚᱡ ᱩᱱᱤ ᱥᱩᱱᱫᱚᱨ ᱠᱚ ᱥᱟᱦᱟ ᱟᱠᱟᱫᱮᱭᱟ᱾ ᱟᱫᱚ ᱡᱮᱛᱮ ᱩᱱᱤ ᱠᱩᱲᱤ ᱦᱚᱯᱚᱱ ᱢᱤᱫᱴᱤᱡ ᱮ ᱵᱚᱸᱜᱟ ᱛᱟᱞᱟᱭᱮᱱᱟ ᱟᱨ ᱥᱮᱸᱜᱮᱞ ᱚᱵᱷᱤᱡᱟᱱ ᱨᱮᱠᱚ ᱦᱮᱡ ᱮᱱᱟ᱾ ᱦᱮᱡ ᱠᱟᱛᱮ ᱟᱫᱚ ᱥᱚᱵᱚ ᱠᱚ ᱥᱚᱛᱠᱟᱨᱮᱭᱟ ᱢᱮᱱᱛᱮ, ᱟᱫᱚ ᱡᱟᱭᱦᱳᱠ ᱵᱟᱠᱚ ᱥᱚᱛᱠᱟᱨ ᱦᱚᱪᱚᱣᱟᱜ ᱠᱚᱣᱟ᱾ ᱱᱚᱣᱟ ᱠᱚ ᱤᱫᱤ ᱠᱟᱛᱮ ᱟᱹᱰᱤ ᱜᱟᱱ ᱨᱮᱜᱟᱲ ᱡᱷᱮᱜᱟᱲ ᱦᱩᱭᱱᱟ᱾ ᱥᱮᱸᱜᱮᱞ ᱚᱵᱷᱤᱡᱟᱱ ᱨᱮ ᱡᱟᱦᱟᱸᱭ ᱱᱟᱜ ᱱᱟᱨᱟᱱ ᱢᱩᱨᱢᱩ ᱢᱮᱱᱟᱭᱟ, ᱢᱚᱭᱩᱨᱵᱷᱚᱸᱡᱽ ᱨᱤᱱᱤᱡ ᱡᱟᱦᱟᱸ ᱟᱵᱚ ᱪᱤᱞᱤ ᱠᱚ ᱢᱮᱛᱟ ᱠᱚᱣᱟ? ᱥᱮᱸᱜᱮᱞ ᱥᱚᱵᱷᱟᱯᱚᱛᱤ᱾ ᱥᱮᱸᱜᱮᱞ ᱥᱚᱵᱷᱟᱯᱚᱛᱤ ᱢᱮᱱᱟᱜ ᱠᱤᱱᱟ᱾ ᱟᱫᱚ ᱩᱱᱠᱤᱱ ᱠᱟᱹᱴᱤᱡ ᱠᱚ ᱴᱟᱱᱟ ᱜᱷᱚᱥᱲᱟ ᱧᱚᱜ ᱠᱮᱫ ᱠᱤᱱᱟ᱾ ᱴᱚᱴᱠᱟ ᱠᱚᱨᱮ ᱠᱚ ᱫᱟᱞ ᱵᱟᱲᱟ ᱠᱮᱫ ᱠᱤᱱᱟ᱾ ᱟᱫᱚ ᱚᱱᱟ ᱠᱚ ᱤᱫᱤ ᱠᱟᱛᱮ ᱯᱩᱨᱟᱹ ᱛᱟᱹᱦᱩ ᱥᱮᱸᱜᱮᱞ ᱢᱟ ᱛᱟᱦᱮᱸ ᱞᱮᱱᱟ ᱠᱟᱹᱴᱤᱡ ᱠᱟᱹᱴᱤᱡ, ᱯᱩᱨᱟᱹ ᱛᱟᱹᱦᱩ ᱥᱮᱸᱜᱮᱞ ᱯᱩᱨᱟᱹ ᱫᱷᱟᱹᱣ ᱫᱷᱟᱹᱣ ᱮᱱᱟ᱾ ᱤᱱᱟᱹ ᱛᱟᱭᱚᱢ ᱥᱮᱸᱜᱮᱞ ᱚᱵᱷᱤᱡᱟᱱ ᱨᱮᱱ ᱠᱚᱲᱟ ᱠᱚ ᱯᱩᱨᱟᱹ ᱠᱮᱥ ᱠᱮᱜᱼᱟ ᱠᱚ ᱠᱳᱨᱴ ᱨᱮ᱾ ᱱᱤᱛ ᱫᱷᱟᱹᱵᱤᱡ ᱦᱚᱸ ᱠᱮᱥ ᱢᱮᱱᱟᱜ ᱜᱮᱭᱟ᱾ ᱦᱳᱭ, ᱟᱨ ᱦᱳᱭ᱾ ᱯᱩᱞᱤᱥ ᱯᱨᱚᱥᱟᱥᱚᱱᱤᱠ ᱱᱚᱣᱟ ᱠᱚ ᱤᱫᱤ ᱠᱟᱛᱮ ᱩᱱᱟᱹᱜ ᱱᱚᱡᱚᱨ ᱵᱟᱭ ᱮᱢᱟᱜᱼᱟ᱾ ᱛᱚ ᱩᱱ ᱡᱚᱠᱷᱟᱜ ᱜᱮ ᱨᱳᱰ ᱠᱚ ᱯᱩᱨᱟᱹ ᱡᱟᱢᱮᱱᱟ᱾ ᱟᱪᱪᱷᱟ᱾ ᱮᱱᱛᱮ ᱨᱮᱦᱚᱸ ᱯᱩᱞᱤᱥ ᱯᱨᱚᱥᱟᱥᱚᱱᱤᱠ ᱫᱚ ᱪᱮᱫ ᱦᱚᱸ ᱚᱱᱠᱟ ᱮᱠᱥᱚᱱ ᱫᱚ ᱵᱟᱭ ᱦᱟᱛᱟᱣ ᱞᱮᱜᱼᱟ᱾ ᱤᱱᱟᱹ ᱛᱟᱭᱚᱢ ᱡᱟᱭᱦᱳᱠ, ᱡᱟᱦᱟᱸ ᱞᱮᱠᱟ ᱛᱮᱜᱮ ᱥᱚᱵᱚ ᱢᱟᱠᱚ ᱫᱚᱦᱚᱱ ᱠᱮᱫᱮ ᱜᱮᱭᱟ᱾ ᱦᱳᱭ᱾ ᱤᱱᱟᱹ ᱛᱟᱭᱚᱢ ᱠᱳᱨᱴ ᱯᱷᱳᱨᱴ ᱠᱚᱨᱮ ᱠᱮᱥ ᱦᱩᱭᱱᱟ᱾ ᱱᱤᱛᱚᱜ ᱡᱚᱛᱚ ᱠᱮᱥ ᱠᱮᱜᱼᱟ ᱥᱮᱸᱜᱮᱞ ᱚᱵᱷᱤᱡᱟᱱ ᱨᱮᱱ ᱠᱷᱚᱨᱠᱩᱴᱤᱭᱟᱹ ᱨᱮᱱ ᱠᱤᱪᱷᱤ ᱜᱟᱱ ᱦᱚᱲᱟᱜ ᱧᱩᱛᱩᱢ ᱨᱮ, ᱡᱟᱦᱟᱸᱭ ᱠᱚ ᱱᱟᱦᱟᱜ ᱟᱡ ᱠᱚ ᱴᱚᱨᱪᱚᱨ ᱞᱮᱫ ᱛᱟᱦᱮᱸᱫ᱾ ᱦᱳᱭ, ᱦᱳᱭ᱾ ᱟᱫᱚ ᱤᱱᱟᱹ ᱛᱟᱭᱚᱢ ᱫᱚᱨᱠᱩᱴᱤᱭᱟᱹ ᱟᱹᱛᱩ ᱦᱚᱲ ᱠᱚ ᱩᱭᱦᱟᱹᱨ ᱠᱮᱜᱼᱟ, ᱡᱮᱦᱮᱛᱩ ᱠᱮᱥ ᱠᱚ ᱡᱚᱢ ᱠᱮᱜᱼᱟ, ᱪᱮᱫ ᱠᱚ ᱪᱤᱠᱟᱹᱭᱟ? ᱥᱚᱢᱟᱡᱽ ᱨᱮᱱ ᱠᱤᱪᱷᱩ ᱜᱟᱱ ᱦᱚᱲ, ᱡᱟᱦᱟᱸ ᱟᱹᱰᱤ ᱟᱭᱢᱟ ᱜᱟᱱ ᱜᱟᱶᱛᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱮᱥᱟ ᱜᱟᱶᱛᱟ, ᱟᱥᱮᱠᱟ, ᱚᱱᱟ ᱠᱚᱨᱮ ᱟᱹᱰᱤ ᱟᱭᱢᱟ ᱜᱟᱱ ᱥᱚᱝᱜᱚᱴᱷᱚᱱ ᱦᱚᱛᱮ ᱛᱮ ᱢᱤᱫ ᱫᱤᱱ ᱜᱟᱯᱟᱞᱢᱟᱨᱟᱣ ᱫᱩᱯᱲᱩᱵ ᱦᱩᱭᱮᱱᱟ᱾ ᱟᱨ ᱚᱱᱟ ᱫᱩᱯᱲᱩᱵ ᱨᱮᱠᱚ ᱴᱷᱟᱲᱚ ᱜᱚᱴᱟ ᱠᱮᱜᱼᱟ ᱡᱮ ᱥᱮᱸᱜᱮᱞ ᱚᱵᱷᱤᱡᱟᱱ ᱨᱮᱱ ᱦᱚᱸᱠᱚ ᱦᱚᱦᱚ ᱟᱠᱚᱣᱟ, ᱟᱨ ᱡᱟᱦᱟᱸ ᱥᱩᱱᱫᱚᱨ ᱦᱚᱸᱠᱚ ᱦᱚᱦᱚᱣᱟᱭᱟ᱾ ᱡᱟᱦᱟᱸ ᱛᱤᱱᱟᱹᱜ ᱥᱚᱝᱜᱚᱴᱷᱚᱱ ᱠᱚ ᱢᱮᱱᱟᱜ ᱠᱚ ᱦᱤᱡᱩᱜᱼᱟ᱾ ᱟᱪᱪᱷᱟ᱾ ᱟᱨ ᱢᱤᱫᱴᱤᱡ ᱱᱚᱣᱟ ᱡᱮᱦᱮᱛᱩ ᱟᱹᱫᱤᱵᱟᱹᱥᱤ ᱥᱚᱢᱟᱡᱽ ᱠᱟᱱᱟ, ᱟᱹᱰᱤ ᱟᱭᱢᱟ ᱜᱟᱱ ᱠᱮᱥ ᱠᱚ ᱵᱟᱝ ᱪᱟᱞᱟᱜᱼᱟ, ᱡᱟᱦᱟᱸ ᱨᱮᱯ ᱠᱮᱥ, ᱢᱚᱨᱰᱚᱨ ᱠᱮᱥ ᱫᱚ ᱪᱟᱞᱟᱜᱼᱟ, ᱢᱮᱱᱠᱷᱟᱱ ᱱᱚᱝᱠᱟ ᱱᱚᱣᱟ ᱪᱮᱫᱟᱜ ᱠᱟᱛᱷᱟ ᱡᱤᱞᱤᱧᱚᱜᱼᱟ, ᱱᱚᱣᱟ ᱵᱚᱱ ᱛᱚᱯᱟ ᱜᱤᱰᱤ ᱠᱟᱜᱼᱟ᱾ ᱦᱳᱭ, ᱦᱳᱭ᱾ ᱮᱱᱠᱷᱟᱱ ᱟᱫᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱩᱢᱩᱴ ᱠᱚᱫᱚ ᱩᱱᱟᱹᱜ ᱨᱮᱵᱮᱱ ᱵᱟᱝ ᱠᱚ ᱛᱟᱦᱮᱸ ᱞᱮᱱᱟ᱾ ᱛᱚ ᱨᱮᱵᱮᱱ ᱠᱚᱜ ᱜᱮᱭᱟ ᱠᱚ, ᱵᱟᱝ ᱨᱮᱵᱮᱱ ᱨᱮᱱᱟᱜ ᱠᱟᱨᱚᱱ ᱫᱚ ᱚᱱᱠᱟ ᱪᱮᱫ ᱦᱚᱸ ᱵᱟᱹᱪᱩᱜ ᱟᱹᱱᱤᱡ᱾ ᱛᱚ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱩᱢᱩᱴ ᱠᱚᱣᱟᱜ ᱦᱚᱸ ᱠᱟᱛᱷᱟᱧ ᱦᱟᱛᱟᱣ ᱞᱮᱫ ᱛᱟᱦᱮᱸᱫ ᱜᱮ, ᱟᱪᱪᱷᱟ᱾ ᱨᱮᱵᱮᱱ ᱪᱚ ᱠᱚᱣᱟ ᱵᱚᱱ ᱢᱮᱱᱛᱮ᱾ ᱟᱫᱚ ᱱᱚᱰᱮ ᱧᱮᱞᱮᱱᱟ ᱯᱟᱛᱚᱨ ᱚᱱᱛᱚᱨ ᱠᱟᱛᱷᱟ ᱱᱚᱰᱮ ᱧᱮᱞᱚᱜ ᱠᱟᱱᱟ᱾ ᱱᱚᱰᱮ ᱡᱟᱦᱟᱸ ᱞᱮᱠᱟ ᱥᱮᱸᱜᱮᱞ ᱚᱵᱷᱤᱡᱟᱱ ᱢᱟ ᱡᱮᱛᱮ ᱦᱚᱲ ᱜᱮᱠᱚ ᱟᱹᱲᱤᱥᱟᱭ ᱠᱟᱱᱟ᱾ ᱦᱳᱭ, ᱦᱳᱭ᱾ ᱡᱟᱦᱟᱸ ᱢᱤᱫᱴᱤᱡ ᱤᱱᱴᱟᱨᱵᱷᱤᱭᱩ ᱯᱟᱞᱮ ᱵᱮᱱ ᱧᱮᱞᱮᱫ ᱛᱟᱦᱮᱸᱫ, ᱛᱚ ᱱᱚᱣᱟ ᱫᱚ ᱥᱚᱝᱜᱚᱴᱷᱚᱱ ᱫᱚ ᱵᱟᱝ ᱠᱟᱱᱟ, ᱢᱤᱫᱴᱤᱡ ᱥᱚᱢᱟᱡᱽ ᱠᱟᱱᱟ᱾ ᱟᱪᱪᱷᱟ᱾ ᱛᱚ ᱥᱚᱢᱟᱡᱽ ᱠᱷᱟᱱ ᱫᱚ ᱡᱟᱦᱟᱸ ᱢᱤᱫᱴᱮᱡ ᱟᱞᱟᱜᱽ ᱛᱮ ᱢᱤᱫᱴᱤᱡ ᱥᱚᱢᱟᱡᱽ ᱢᱤᱫᱴᱤᱡ ᱜᱚᱲᱦᱟᱜ ᱠᱟᱱᱟ, ᱡᱟᱦᱟᱸ ᱨᱩᱢᱩᱜ, ᱵᱩᱞᱩᱜ, ᱰᱟᱸᱰᱚᱢ ᱠᱚ, ᱵᱟᱨᱚᱱ ᱠᱚ, ᱮᱢᱟᱱ ᱛᱮᱢᱟᱱ ᱫᱚ ᱩᱱᱤ ᱵᱤᱨᱳᱫᱷᱮᱭᱟᱭ᱾ ᱟᱨ ᱡᱟᱦᱟᱸ ᱢᱤᱫᱴᱮᱡ ᱱᱟᱣᱟ ᱛᱮ ᱥᱚᱢᱟᱡᱽ, ᱢᱮᱱᱫᱚ ᱦᱟᱺᱰᱤ ᱵᱚᱫᱚᱞ ᱛᱮ ᱵᱮᱨᱮᱞ ᱫᱟᱜ ᱵᱚᱱ ᱪᱚᱰᱚᱨᱟ᱾ ᱦᱳᱭ, ᱦᱳᱭ᱾ ᱟᱨ ᱡᱟᱦᱟᱸ ᱠᱚᱝᱜᱟᱨᱩ ᱠᱳᱨᱴ ᱢᱮᱱᱟᱜ ᱛᱟᱵᱚᱱᱟ, ᱟᱹᱛᱩ ᱨᱮᱱᱟᱜ ᱡᱟᱦᱟᱸ ᱵᱤᱪᱟᱹᱨ ᱠᱚ, ᱦᱚᱸ, ᱦᱚᱸ᱾ ᱚᱱᱟ ᱠᱚᱦᱚᱸ ᱵᱤᱨᱳᱫᱷᱤᱭᱟ᱾ ᱟᱫᱚ ᱚᱱᱟ ᱠᱚ ᱤᱫᱤ ᱠᱟᱛᱮ ᱤᱧ ᱦᱚᱸ ᱠᱟᱹᱴᱤᱡ ᱜᱤᱧ ᱮᱫᱽᱨᱮ ᱫᱷᱟᱨᱟᱜ ᱜᱮᱭᱟ ᱤᱧ ᱦᱚᱸ᱾ ᱟᱫᱚ ᱡᱮᱦᱮᱛᱩ ᱩᱱᱠᱩ ᱢᱟ ᱩᱱ ᱡᱚᱦᱚᱜ ᱫᱟᱞ ᱠᱚ ᱡᱚᱢ ᱠᱮᱜᱼᱟ᱾ ᱦᱳᱭ, ᱦᱳᱭ᱾ ᱫᱟᱞ ᱢᱟᱠᱚ ᱡᱚᱢ ᱠᱮᱫ ᱠᱷᱟᱱ ᱫᱚ ᱟᱫᱚ ᱠᱳᱨᱴ ᱯᱷᱩᱴ ᱠᱚ ᱪᱟᱞᱟᱣᱮᱱᱟ᱾ ᱛᱚ ᱩᱱᱠᱩ ᱦᱚᱸᱠᱚ ᱠᱚᱱᱵᱷᱤᱱᱥ ᱠᱚᱜ ᱜᱮᱭᱟ, ᱵᱟᱝ ᱢᱮᱱᱛᱮ ᱵᱟᱝᱟ, ᱱᱚᱣᱟ ᱥᱚᱢᱟᱫᱷᱟᱱ ᱠᱚᱜᱼᱟ᱾ ᱟᱫᱚ ᱫᱚᱨᱠᱩᱴᱤ ᱟᱹᱛᱩ ᱨᱮᱱ ᱦᱚᱲ ᱫᱚ ᱩᱱᱠᱩ ᱦᱚᱸ ᱯᱟᱛᱚᱨ ᱚᱱᱛᱚᱨ ᱠᱚ ᱫᱚᱦᱚ ᱠᱮᱜᱼᱟ᱾ ᱡᱮ ᱡᱟᱦᱟᱸ ᱛᱤᱱᱟᱹᱜ ᱩᱱ ᱡᱚᱦᱚᱜ ᱡᱮᱛᱮ ᱜᱟᱶᱛᱟ ᱠᱚ ᱦᱚᱦᱚᱣᱟᱫ ᱠᱚᱣᱟ, ᱫᱚᱥᱨᱟ ᱢᱤᱫ ᱫᱷᱟᱣ ᱠᱚ ᱫᱩᱯᱲᱩᱵ ᱮᱱᱟ, ᱩᱱ ᱡᱚᱦᱚᱜ ᱯᱩᱞᱤᱥ ᱯᱨᱚᱥᱟᱥᱚᱱᱤᱠ ᱠᱚᱠᱚ ᱛᱟᱦᱮᱸ ᱞᱮᱱ ᱛᱟᱦᱮᱸᱫ ᱜᱮ᱾ ᱦᱚᱸ, ᱦᱚᱸ᱾ ᱟᱨ ᱟᱹᱰᱤ ᱟᱭᱢᱟ ᱜᱟᱱ ᱜᱟᱶᱛᱟ ᱫᱚ ᱵᱟᱠᱚ ᱦᱚᱦᱚᱣᱟᱫ ᱠᱚᱣᱟ᱾ ᱟᱪᱪᱷᱟ᱾ ᱢᱟᱱᱮ ᱟᱹᱰᱤ ᱟᱭᱢᱟ ᱜᱟᱱ ᱜᱟᱶᱛᱟ ᱠᱟᱛᱷᱟ ᱫᱚ ᱵᱟᱠᱚ ᱦᱟᱛᱟᱣ ᱞᱮᱫᱼᱟ, ᱡᱟᱦᱟᱸ ᱵᱟᱦᱨᱮ ᱫᱤᱥᱚᱢ ᱠᱷᱚᱱᱟᱜ ᱯᱟᱨᱜᱟᱱᱟ ᱠᱚ ᱪᱟᱞᱟᱜᱼᱟ, ᱩᱱᱠᱩᱣᱟᱜ ᱠᱟᱛᱷᱟ ᱜᱮ ᱟᱹᱰᱤ ᱜᱟᱱ ᱠᱚ ᱮᱠᱥᱮᱯᱴ ᱠᱮᱜᱼᱟ᱾ ᱥᱟᱶᱛᱮ ᱱᱚᱰᱮ ᱤᱭᱟᱹ ᱨᱮᱱ ᱯᱟᱨᱜᱟᱱᱟ ᱠᱚᱠᱚ ᱪᱟᱞᱟᱜᱼᱟ, ᱟᱵᱚ ᱨᱟᱥᱜᱚᱵᱤᱱᱫᱚᱯᱩᱨ ᱠᱚᱨᱮᱱ, ᱵᱟᱹᱨᱤᱯᱟᱫᱟ ᱠᱚᱨᱮᱱ, ᱩᱱᱠᱩ ᱯᱟᱨᱜᱟᱱᱟ ᱠᱚᱠᱚ ᱪᱟᱞᱟᱜᱼᱟ᱾ ᱟᱪᱪᱷᱟ᱾ ᱯᱟᱛᱚᱨ ᱚᱱᱛᱚᱨ ᱠᱚ ᱫᱚᱦᱚ ᱠᱮᱜᱼᱟ, ᱤᱧ ᱦᱚᱸ ᱚᱱᱟᱧ ᱟᱹᱲᱤᱥ ᱮᱱᱟ᱾ ᱟᱨ ᱩᱱ ᱡᱚᱠᱷᱟ ᱤᱧ ᱡᱟᱦᱟᱸ ᱛᱤᱥᱚᱜ ᱚᱱᱟ ᱯᱩᱭᱞᱩ ᱜᱟᱯᱟᱞᱢᱟᱨᱟᱣ ᱦᱩᱭᱱᱟ, ᱩᱱ ᱡᱚᱠᱷᱟ ᱦᱚᱸ ᱤᱧᱤᱧ ᱪᱟᱞᱟᱣ ᱞᱮᱱ ᱛᱟᱦᱮᱸᱫ ᱜᱮ, ᱨᱤᱯᱳᱨᱴᱤᱝ ᱮᱫ ᱛᱟᱦᱮᱸᱫ᱾ ᱟᱨ ᱩᱱᱠᱩ ᱚᱸᱰᱮᱱ ᱠᱚ ᱠᱩᱲᱤ ᱦᱚᱯᱚᱱ ᱠᱚ ᱞᱟᱹᱭᱮᱫ ᱡᱮ, "ᱟᱢ ᱥᱮᱸᱜᱮᱞ ᱚᱵᱷᱤᱡᱟᱱᱟᱜ ᱪᱮᱫ ᱮᱢ ᱨᱤᱯᱳᱨᱴᱤᱝ ᱠᱮᱜᱼᱟ?" ᱤᱧ ᱥᱟᱞᱟᱜ ᱟᱹᱰᱤ ᱜᱟᱱ ᱡᱩᱠᱛᱤ ᱛᱚᱨᱠᱚ ᱦᱩᱭᱮᱱᱟ᱾ ᱚᱱᱟ ᱵᱷᱤᱰᱤᱭᱳ ᱦᱚᱸ ᱢᱮᱱᱟᱜ ᱜᱮᱭᱟ, ᱥᱳᱥᱟᱞ ᱢᱤᱰᱤᱭᱟ ᱨᱮ ᱵᱟᱹᱧ ᱰᱟᱞᱟᱣᱟ ᱡᱮ ᱡᱟᱹᱥᱛᱤ ᱠᱚᱱᱴᱨᱳᱵᱷᱟᱨᱥᱤ ᱥᱮᱫ ᱤᱧ ᱵᱟᱝ ᱪᱟᱞᱟᱜ ᱥᱟᱱᱟᱧ ᱠᱟᱱᱟ᱾ ᱴᱷᱤᱠ ᱜᱮᱭᱟ, ᱟᱫᱚ ᱥᱮᱸᱜᱮᱞ ᱚᱵᱷᱤᱡᱟᱱ ᱢᱟᱱᱮ ᱟᱵᱚ ᱫᱚ ᱥᱟᱢᱵᱟᱫᱤᱠ ᱠᱟᱱᱟ ᱵᱚᱱ, ᱛᱚ ᱡᱮᱛᱮ ᱦᱚᱲ ᱜᱮ ᱟᱵᱚ ᱯᱟᱛᱚᱨ ᱚᱱᱛᱚᱨ ᱵᱟᱵᱚᱱ ᱫᱚᱦᱚᱭᱟ, ᱡᱮᱛᱮ ᱦᱚᱲ ᱜᱮᱵᱚᱱ ᱦᱟᱛᱟᱣᱟ᱾ ᱦᱳᱭ, ᱦᱳᱭ᱾ ᱮᱱᱠᱷᱟᱱ ᱦᱟᱹᱱᱤᱭᱟᱜ ᱡᱩᱫᱤ ᱵᱷᱩᱞᱟᱢ ᱠᱷᱟᱱ ᱩᱱᱤᱭᱟᱜ ᱵᱚᱱ ᱦᱚᱴᱚᱨᱟ, ᱱᱟᱹᱭᱟᱜ ᱡᱩᱫᱤ ᱵᱷᱩᱞᱟᱢ ᱠᱷᱟᱱ ᱱᱟᱹᱭᱟᱜ ᱵᱚᱱ ᱦᱚᱴᱚᱨᱟ᱾ ᱚᱱᱟ ᱨᱮᱫᱚ ᱠᱚ ᱟᱹᱲᱤᱥᱚᱜ ᱠᱷᱟᱱ, ᱡᱮᱛᱮ ᱦᱚᱲ ᱢᱟ ᱥᱟᱹᱨᱤ ᱠᱟᱛᱷᱟ ᱨᱮᱢᱟ ᱠᱚ ᱟᱹᱲᱤᱥᱚᱜ ᱜᱮᱭᱟ᱾ ᱦᱳᱭ, ᱦᱳᱭ᱾ ᱟᱨ ᱱᱤᱛᱚᱜ ᱱᱟᱦᱟᱜ ᱵᱟᱰᱟᱭ ᱜᱮᱭᱟ ᱡᱟᱦᱟᱸ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩ ᱛᱤᱱᱟᱹᱜ 60 ᱥᱮ 62, 63 ᱛᱤᱱᱟᱹᱜ ᱛᱮᱠᱚ ᱜᱷᱩᱨᱟᱹ ᱞᱮᱫ ᱛᱟᱦᱮᱸᱫ, ᱱᱤᱢᱰᱷᱚᱨ ᱞᱮᱫ ᱛᱟᱦᱮᱸᱫ ᱠᱚ, ᱚᱱᱟ ᱠᱚ ᱤᱫᱤ ᱠᱟᱛᱮ ᱡᱟᱦᱟᱸ ᱢᱟᱱᱦᱟᱹᱱᱤ ᱠᱮᱥ ᱠᱮᱜᱼᱟᱭ᱾ ᱱᱤᱛᱚᱜ ᱡᱟᱦᱟᱸ ᱞᱮᱠᱟ ᱥᱟᱞᱠᱷᱟᱱ ᱢᱩᱨᱢᱩ ᱫᱚ RSS ᱨᱤᱱᱤᱡ ᱦᱚᱲ ᱠᱟᱱᱟᱭ᱾ ᱦᱳᱭ, ᱦᱳᱭ᱾ ᱛᱚ ᱡᱟᱦᱟᱸ ᱞᱮᱠᱟᱭ ᱠᱮᱥ ᱠᱮᱜᱼᱟ, ᱛᱚ ᱱᱤᱛᱚᱜ ᱡᱚᱱᱮ ᱠᱟ ᱜᱮ ᱢᱟᱱᱮ 10 ᱞᱟᱠᱷ ᱠᱟᱛᱮ ᱥᱮ 10 ᱠᱨᱳᱲ ᱠᱟᱛᱮ ᱯᱩᱨᱟᱹ ᱡᱟᱦᱟᱸ ᱢᱟᱱᱦᱟᱹᱱᱤ ᱡᱟᱦᱟᱸ ᱞᱮᱠᱟ ᱰᱤᱢᱟᱱᱰ ᱞᱮᱫ ᱛᱟᱦᱮᱸᱫ, ᱚᱱᱟ ᱰᱤᱢᱟᱱᱰ ᱦᱚᱸ ᱡᱟᱦᱟᱸ ᱞᱮᱠᱟ ᱥᱟᱠᱥᱮᱥᱯᱷᱩᱞᱚᱜ ᱠᱟᱱ ᱛᱟᱭᱟ᱾ ᱚᱱᱠᱟ ᱜᱮ ᱟᱨᱦᱚᱸ ᱠᱟᱛᱷᱟ ᱠᱷᱚᱱᱟᱜ ᱵᱟᱰᱟᱭ ᱠᱟᱱᱟ ᱡᱮ ᱥᱮᱸᱜᱮᱞ ᱚᱵᱷᱤᱡᱟᱱ ᱡᱟᱦᱟᱸ ᱛᱤᱱᱟᱹᱜ ᱯᱟᱨᱜᱟᱱᱟ ᱠᱚ ᱱᱚᱣᱟ ᱵᱤᱪᱟᱹᱨ ᱫᱚᱨᱵᱟᱨ ᱨᱮ, ᱩᱱᱠᱩ ᱧᱩᱛᱩᱢ ᱨᱮᱦᱚᱸ FIR ᱮᱢ ᱟᱠᱟᱫᱼᱟ᱾ ᱟᱫᱚ ᱚᱸᱰᱮᱱᱤᱡ ᱡᱟᱦᱟᱸᱭ ᱱᱟᱦᱟᱜ ᱫᱚᱨᱠᱩᱴᱤ ᱟᱹᱛᱩ ᱨᱤᱱᱤᱡ ᱡᱟᱦᱟᱸᱭ ᱱᱟᱦᱟᱜ ᱥᱩᱱᱫᱚᱨ ᱱᱟᱦᱟᱜ, ᱩᱱᱤ ᱦᱚᱸ ᱱᱟᱦᱟᱜ ᱮᱢ ᱟᱠᱟᱫᱼᱟᱭ ᱱᱩᱠᱩ ᱯᱟᱨᱜᱟᱱᱟ ᱠᱚᱣᱟᱜ ᱧᱩᱛᱩᱢ ᱨᱮ, ᱠᱟᱛᱷᱟ ᱠᱷᱚᱱᱟᱜ ᱵᱟᱲᱟᱭᱚᱜ ᱠᱟᱱᱟ ᱱᱟᱦᱟᱜ᱾ ᱦᱚᱸ, ᱦᱚᱸ᱾ ᱟᱫᱚ ᱩᱱᱤ ᱦᱚᱸ ᱢᱟᱱᱦᱟᱹᱱᱤ ᱤᱭᱟᱹ ᱟᱠᱟᱫ, ᱡᱮᱦᱮᱛᱩ ᱢᱤᱫ ᱦᱚᱲ ᱵᱚᱱ ᱢᱤᱫ ᱪᱟᱨᱮᱡ ᱵᱚᱱ ᱥᱟᱦᱟ ᱟᱠᱟᱫᱮᱭᱟ, ᱩᱱᱤ ᱛᱚ ᱟᱵᱚ ᱢᱚᱱᱢᱩᱠᱷᱤ ᱵᱚᱱ ᱰᱟᱸᱰᱚᱢᱮᱭᱟ᱾ ᱚᱱᱟ ᱤᱧ ᱦᱚᱸ ᱮᱠᱪᱩᱭᱮᱞᱤ ᱰᱟᱸᱰᱚᱢ ᱫᱚ ᱵᱟᱹᱧ ᱵᱤᱨᱩᱫᱷᱮᱭᱟ, ᱢᱮᱱᱠᱷᱟᱱ ᱡᱟᱦᱟᱸ ᱞᱮᱠᱟ ᱠᱟᱹᱴᱤᱡ ᱛᱟᱞᱟᱝ ᱵᱚᱱ ᱰᱟᱸᱰᱚᱢ ᱧᱚᱜ ᱜᱮᱭᱟ ᱧᱩᱛᱩᱢ ᱞᱮᱠᱟ, ᱟᱵᱚ ᱯᱩᱨᱟᱹ ᱵᱚᱱ ᱰᱟᱸᱰᱚᱢᱮᱫ ᱠᱚᱣᱟ, ᱯᱩᱨᱟᱹ ᱥᱚᱠᱛᱚ ᱰᱷᱮᱨ ᱯᱩᱨᱟᱹ ᱵᱚᱱ ᱰᱟᱸᱰᱚᱢᱮᱫ ᱠᱚᱣᱟ᱾ 5000 ᱫᱚ ᱡᱟᱦᱟᱸ ᱞᱮᱠᱟ ᱟᱵᱚ ᱥᱚᱝᱵᱤᱫᱷᱟᱱ ᱞᱮᱠᱟᱛᱮ 5000 ᱫᱚ ᱢᱤᱫ ᱦᱚᱲ ᱵᱚᱱ ᱰᱟᱸᱰᱚᱢᱮᱭᱟ, 5000 ᱠᱷᱚᱱᱟᱜ ᱡᱟᱹᱥᱛᱤ ᱰᱟᱸᱰᱚᱢ ᱫᱚ ᱵᱟᱝ ᱞᱟᱹᱠᱛᱤ ᱠᱟᱱᱟ᱾ ᱥᱚᱝᱵᱤᱫᱷᱟᱱ ᱛᱮᱭᱟᱨ ᱢᱟᱲᱟᱝ ᱨᱮ ᱡᱟᱦᱟᱸ ᱞᱮᱠᱟ ᱟᱵᱚ ᱠᱚᱣᱟᱜ ᱥᱚᱝᱵᱤᱫᱷᱟᱱ ᱫᱚ ᱢᱮᱱᱟᱜᱼᱟ, ᱡᱟᱦᱟᱸ ᱥᱟᱱᱛᱟᱞᱤ ᱠᱟᱥᱴᱚᱢᱟᱨᱤ ᱞᱚ ᱨᱮ ᱯᱩᱨᱟᱹ ᱱᱚᱣᱟ ᱫᱚ ᱯᱩᱨᱟᱹ ᱮᱢ ᱜᱚᱴᱟ ᱟᱠᱟᱫᱼᱟ᱾ ᱛᱚ ᱚᱱᱟ ᱞᱮᱠᱟᱛᱮ ᱟᱫᱚ ᱫᱚᱨᱠᱩᱴᱤᱭᱟᱹ ᱟᱹᱛᱩ ᱡᱟᱦᱟᱸ ᱞᱮᱠᱟ ᱱᱤᱛᱚᱜ ᱢᱮᱱᱟᱜᱼᱟ, ᱱᱤᱛᱚᱜ ᱢᱮᱥᱟᱜ ᱞᱮᱠᱟ ᱢᱟ ᱵᱟᱝᱟ, ᱠᱚᱱᱴᱨᱳᱵᱷᱟᱨᱥᱤ ᱛᱮᱦᱚᱸ ᱵᱟᱲᱦᱟᱣ ᱟᱠᱟᱱᱟ᱾ ᱱᱤᱛᱚᱜ ᱪᱮᱫ ᱪᱤᱠᱟᱹᱜᱼᱟ ᱦᱟᱯᱮᱱ ᱫᱤᱱ ᱨᱮ, ᱱᱚᱣᱟ ᱵᱟᱭ ᱨᱚᱲᱚᱜ ᱠᱟᱱᱟ᱾ ᱦᱳᱭ, ᱟᱫᱚ ᱜᱚᱢᱠᱮ, ᱱᱚᱰᱮ ᱞᱤᱧ ᱠᱮᱪᱮᱫ ᱜᱚᱫ ᱵᱮᱱᱟ᱾ ᱟᱹᱵᱤᱱ ᱡᱟᱦᱟᱸ ᱵᱤᱱ ᱞᱟᱹᱭ ᱠᱮᱜᱼᱟ, ᱡᱟᱦᱟᱸ ᱰᱟᱸᱰᱚᱢ ᱨᱮᱱᱟᱜ, ᱡᱟᱦᱟᱸ ᱵᱚ ᱢᱮᱱ ᱠᱮᱜᱼᱟ ᱵᱤᱱ, ᱥᱚᱠᱛᱚ ᱵᱚ ᱰᱟᱸᱰᱚᱢᱮᱫ ᱠᱚᱣᱟ᱾ ᱟᱫᱚ ᱰᱟᱸᱰᱚᱢ ᱢᱟ ᱱᱟᱦᱟᱜ ᱡᱮ ᱟᱹᱞᱤᱧ ᱞᱤᱧ ᱢᱮᱱᱟ, ᱡᱟᱦᱟᱸ ᱫᱚ ᱫᱩᱨᱠᱩᱴᱤ ᱟᱹᱛᱩ ᱨᱮᱱᱟᱜ ᱠᱟᱛᱷᱟ, ᱡᱟᱦᱟᱸ ᱥᱩᱱᱫᱚᱨ ᱢᱟᱹᱡᱷᱤ ᱠᱚ ᱰᱟᱸᱰᱚᱢ ᱟᱠᱟᱫᱮᱭᱟ 25,000 ᱴᱟᱠᱟ᱾ ᱟᱫᱚ ᱚᱸᱰᱮ ᱜᱚᱢᱠᱮ ᱥᱟᱞᱟᱜ ᱞᱤᱧ ᱨᱚᱯᱚᱲ ᱵᱟᱲᱟᱭᱮᱱᱟ, ᱡᱟᱦᱟᱸ ᱫᱚ ᱠᱤᱱ ᱢᱮᱱᱮᱜᱼᱟ, ᱢᱤᱫᱴᱟᱝ ᱵᱮᱢᱟᱨ ᱞᱟᱹᱜᱤᱫ ᱨᱟᱱ ᱫᱚ ᱱᱩᱱᱟᱹᱜ ᱞᱟᱹᱜᱤᱫ ᱫᱚ ᱵᱟᱞᱮ ᱠᱚᱴᱟ ᱡᱟᱣᱨᱟ ᱟᱠᱟᱫᱼᱟ᱾ ᱡᱮᱦᱮᱛᱩ ᱟᱹᱰᱤᱜᱟᱱ ᱢᱤᱫᱴᱟᱝ ᱵᱮᱢᱟᱨ ᱛᱟᱦᱮᱸ ᱠᱟᱱᱟ, ᱟᱹᱰᱤᱜᱟᱱ ᱵᱮᱢᱟᱨ ᱦᱤᱥᱟᱹᱵ ᱛᱮᱜᱮ ᱱᱟᱦᱟᱜ ᱨᱟᱱ ᱠᱚᱫᱚ ᱰᱷᱮᱨ ᱜᱚᱫ ᱟᱠᱟᱱᱟ, ᱚᱱᱠᱟᱱ ᱠᱟᱛᱷᱟ ᱦᱚᱸ ᱧᱮᱞᱚᱜᱼᱟ᱾ ᱟᱨ ᱦᱳᱭ, ᱵᱟᱝ, ᱟᱫᱚ ᱱᱚᱰᱮ ᱵᱷᱟᱜᱽᱢᱟ ᱫᱚ ᱱᱚᱰᱮ ᱠᱟᱹᱴᱤᱡ ᱠᱩᱞᱤ ᱵᱮᱱᱟ, ᱵᱟᱝ, ᱱᱚᱰᱮᱧ ᱞᱟᱹᱭ ᱟᱵᱮᱱᱟ ᱤᱧ᱾ ᱛᱚ ᱴᱷᱤᱠ ᱜᱮᱭᱟ, ᱩᱱᱤ ᱢᱤᱫ ᱦᱚᱲᱮ ᱫᱚᱥᱮᱜᱼᱟᱭ, ᱩᱱᱤ ᱪᱮᱫ ᱞᱮᱠᱟ ᱛᱮᱵᱚᱱ ᱥᱩᱫᱷᱟᱹᱨᱮᱭᱟ? ᱟᱫᱚ ᱱᱚᱝᱠᱟ ᱰᱟᱸᱰᱚᱢ ᱛᱮᱜᱮ ᱟᱵᱚ ᱱᱤᱛᱚᱜ ᱧᱮᱞ ᱵᱤᱱ, ᱟᱹᱰᱤ ᱜᱟᱱ ᱦᱚᱲ ᱦᱚᱸ ᱤᱥᱟᱹᱭ ᱫᱷᱚᱨᱚᱢ ᱥᱮᱱ ᱠᱚ ᱪᱟᱞᱟᱜ ᱠᱟᱱᱟ᱾ ᱤᱧ ᱢᱟ ᱠᱚ ᱰᱟᱸᱰᱚᱢ ᱠᱤᱫᱤᱧᱟ, ᱵᱟᱠᱚ ᱢᱮᱥᱟᱧ ᱠᱟᱱᱟ, ᱪᱮᱫ ᱤᱧ ᱪᱤᱠᱟᱹᱜᱼᱟ? ᱪᱮᱫ ᱤᱧ ᱪᱤᱠᱟᱹᱭᱟ? ᱤᱧ ᱤᱥᱟᱹᱭ ᱫᱷᱚᱨᱚᱢ ᱥᱮᱫ ᱟᱹᱰᱤ ᱟᱭᱢᱟ ᱜᱟᱱ ᱦᱚᱲ ᱠᱚ ᱪᱟᱞᱟᱣ ᱟᱠᱟᱱᱟ᱾ ᱛᱚ ᱩᱱᱤ ᱫᱷᱚᱨᱚ ᱡᱮ ᱵᱟᱭ ᱮᱢ ᱫᱟᱲᱮᱭᱟᱜ ᱠᱟᱱᱟ, ᱴᱷᱤᱠ ᱜᱮᱭᱟ ᱵᱟᱹᱵᱩ, ᱵᱟᱢ ᱮᱢ ᱫᱟᱲᱮᱭᱟᱜ ᱠᱟᱱᱟ, ᱛᱚ ᱚᱱᱮ ᱡᱮ ᱠᱚ ᱰᱟᱸᱰᱚᱢ ᱠᱮᱫᱟ, ᱚᱱᱟ ᱨᱮᱱᱟᱜ ᱨᱟᱹᱜᱤ ᱫᱚ ᱟᱨᱦᱚᱸ ᱛᱟᱦᱮᱸᱭᱮᱱ ᱛᱟᱠᱚᱣᱟ᱾ ᱵᱟᱨᱚᱢᱵᱟᱨ, ᱵᱟᱨᱚᱢᱵᱟᱨ ᱯᱩᱨᱟᱹ ᱠᱚ ᱰᱟᱸᱰᱚᱢ ᱠᱮᱫᱮᱭᱟ ᱱᱚᱝᱠᱟ᱾ ᱛᱚ ᱢᱤᱫ ᱦᱚᱲ ᱵᱟᱭ ᱮᱢ ᱫᱟᱲᱮᱭᱟᱜ ᱠᱟᱱᱟ, ᱛᱚ ᱩᱱᱤ ᱵᱚᱱ ᱧᱮᱞ ᱛᱟᱭᱟ, ᱟᱡᱟᱜ ᱥᱤᱪᱩᱭᱮᱥᱚᱱ ᱵᱚᱱ ᱧᱮᱞ ᱛᱟᱭᱟ, ᱛᱤᱱᱟᱹᱜ ᱵᱚᱱ ᱰᱟᱸᱰᱚᱢ ᱞᱮᱠᱷᱟᱱ ᱱᱩᱭ ᱫᱚ ᱮᱢ ᱫᱟᱲᱮᱭᱟᱜᱼᱟ᱾ ᱛᱟ ᱵᱤᱞᱤ ᱠᱟᱡᱮ ᱵᱚᱱ ᱰᱟᱸᱰᱚᱢᱮᱭᱟ ᱱᱩᱱᱟᱹᱜ, ᱦᱟᱹᱱᱟᱹᱜ ᱵᱚᱱ ᱰᱟᱸᱰᱚᱢᱮᱭᱟ, ᱚᱱᱟ ᱫᱚ ᱦᱟᱸᱜ ᱠᱟᱛᱷᱟ ᱵᱟᱝ ᱠᱟᱱᱟ᱾ ᱟᱨ ᱚᱱᱟ ᱠᱟᱛᱷᱟ ᱠᱷᱚᱱᱟᱜ ᱵᱟᱰᱟᱭ ᱠᱟᱱᱟ, ᱡᱟᱦᱟᱸ ᱥᱩᱱᱫᱚᱨ ᱛᱟᱠᱚ ᱱᱟᱦᱟᱜ ᱡᱟᱦᱟᱸ ᱠᱚ ᱦᱩᱲᱩ ᱠᱚᱠᱚ ᱪᱟᱥ ᱞᱮᱫ ᱛᱟᱦᱮᱸ, ᱚᱱᱟ ᱦᱚᱸ ᱵᱟᱝ ᱠᱚ ᱤᱨ ᱦᱚᱪᱚᱣᱟᱜ ᱠᱚᱣᱟ᱾ ᱛᱚ ᱟᱨ ᱢᱤᱫ ᱠᱟᱛᱷᱟ, ᱡᱮ ᱫᱟᱜ ᱦᱚᱸ ᱯᱩᱨᱟᱹ ᱵᱮᱨᱤᱠᱮᱰ ᱯᱩᱨᱟᱹ ᱠᱚ ᱛᱮᱭᱟᱨ ᱠᱮᱜᱼᱟ, ᱱᱚᱰᱮ ᱠᱷᱚᱱᱟᱜ ᱫᱟᱜ ᱵᱟᱯᱮ ᱤᱫᱤ ᱫᱟᱲᱮᱭᱟᱜᱼᱟ᱾ ᱟᱨ ᱟᱠᱚᱣᱟᱜ ᱠᱩᱧ ᱠᱚᱨᱮ ᱪᱮᱫ ᱞᱮᱠᱟ ᱤᱡ ᱠᱚᱠᱚ ᱪᱟᱹᱰᱩᱣᱟᱜ ᱛᱟᱠᱚᱣᱟ, ᱚᱱᱟ ᱫᱚ ᱵᱟᱝ ᱞᱟᱹᱠᱛᱤ ᱠᱟᱱᱟ᱾ ᱦᱩᱲᱩ ᱵᱟᱹᱵᱤᱱ ᱤᱨ ᱦᱚᱪᱚᱣᱟᱭᱟ, ᱫᱟᱜ ᱵᱟᱹᱵᱤᱱ ᱤᱫᱤ ᱦᱚᱪᱚᱣᱟᱭᱟ, ᱱᱚᱣᱟ ᱢᱤᱫᱴᱮᱡ ᱟᱹᱰᱤ ᱟᱞᱟᱜᱽ ᱞᱮᱠᱟ ᱠᱟᱛᱷᱟ ᱵᱩᱡᱷᱟᱹᱣ ᱮᱱᱟ᱾ ᱛᱚ ᱪᱮᱫ ᱞᱮᱠᱟᱛᱮ ᱩᱱᱤ ᱵᱚᱱ ᱥᱩᱫᱷᱟᱹᱨᱮᱭᱟ, ᱪᱮᱫ ᱞᱮᱠᱟᱛᱮ ᱥᱟᱶ ᱥᱟᱶ ᱵᱚᱱ ᱛᱟᱦᱮᱱᱟ? ᱠᱟᱛᱷᱟ ᱨᱮ ᱵᱟᱠᱚ ᱞᱟᱹᱭᱟ, ᱥᱟᱶ ᱥᱟᱶ ᱛᱟᱦᱮᱱ ᱜᱮ ᱥᱟᱶᱛᱟ, ᱡᱩᱢᱤᱫ ᱜᱮ ᱢᱤᱫᱴᱟᱝ ᱫᱟᱲᱮ᱾ ᱟᱨ ᱢᱤᱫ ᱦᱚᱲ ᱡᱩᱫᱤ ᱢᱤᱫ ᱪᱟᱨᱮ ᱵᱚᱱ ᱥᱟᱦᱟᱭᱮ ᱠᱟᱱᱟ, ᱩᱱᱤ ᱢᱟ ᱮᱴᱟᱜ ᱥᱮᱱᱮ ᱪᱟᱞᱟᱜᱼᱟ᱾ ᱛᱮᱦᱮᱧ ᱥᱮᱸᱜᱮᱞ ᱚᱵᱷᱤᱡᱟᱱ ᱥᱮᱱ ᱪᱮᱫᱟᱜ ᱮ ᱪᱟᱞᱟᱜᱼᱟ ᱢᱤᱫ ᱦᱚᱲ? ᱢᱤᱫᱴᱤᱡ ᱢᱟᱨᱟᱝ ᱠᱩᱠᱞᱤ, ᱦᱮᱸ ᱥᱮ? ᱛᱚ ᱩᱱᱤ ᱡᱩᱫᱤ ᱵᱤᱱ ᱫᱤᱱᱟᱹᱥᱟᱨᱟ ᱜᱮᱵᱤᱱ ᱴᱚᱨᱪᱚᱨᱮᱭᱟ, ᱩᱱᱤ ᱪᱮᱫ ᱮ ᱪᱤᱠᱟᱹᱭᱟ ᱢᱤᱫᱴᱤᱡ ᱦᱚᱲ? ᱚᱱᱟ ᱠᱷᱟᱹᱛᱤᱨ ᱮ ᱪᱟᱞᱟᱣᱮᱱᱟ᱾ ᱩᱱᱤ ᱦᱚᱸ ᱥᱩᱫᱷᱟᱹᱨ ᱠᱚᱣᱟᱭ, ᱵᱟᱭ ᱥᱩᱫᱷᱟᱹᱨᱚᱜ ᱜᱮ ᱠᱟᱛᱷᱟ ᱢᱮᱱᱛᱮ ᱵᱟᱝ ᱠᱟᱱᱟ᱾ ᱩᱱᱤ ᱪᱮᱫ ᱞᱮᱠᱟ ᱛᱮᱵᱚᱱ ᱵᱩᱡᱷᱟᱹᱣ ᱦᱚᱪᱚᱭᱮᱭᱟ, ᱵᱚᱱ ᱥᱩᱫᱷᱟᱹᱨᱮᱭᱟ ᱵᱚᱱ, ᱟᱵᱚ ᱥᱮᱱ ᱵᱚᱱ ᱟᱹᱜᱩᱭᱮᱭᱟ᱾ ᱛᱚ ᱚᱱᱟ ᱨᱮᱱᱟᱜ ᱠᱩᱨᱩᱢᱩᱴᱩ ᱚᱸᱰᱮ ᱵᱟᱝ ᱧᱮᱞ ᱞᱮᱱᱟ᱾ ᱛᱚ ᱤᱧ ᱱᱚᱣᱟ ᱡᱟᱦᱟᱸ ᱞᱮᱠᱟ ᱥᱮᱸᱜᱮᱞ ᱚᱵᱷᱤᱡᱟᱱ ᱮ ᱞᱟᱹᱭᱟ, ᱨᱩᱢᱩᱜ, ᱵᱩᱞᱩᱜ, ᱵᱟᱨᱚᱱ ᱮᱢᱟᱱ ᱛᱮᱢᱟᱱ, ᱚᱱᱟ ᱠᱚ ᱫᱚ ᱤᱧ ᱫᱚ ᱩᱱᱟᱹᱜ ᱫᱚ ᱵᱟᱹᱧ ᱮᱠᱥᱮᱯᱴ ᱮᱜᱼᱟ᱾ ᱵᱩᱞᱩᱜ ᱫᱚ ᱠᱟᱹᱴᱤᱡ ᱤᱧ ᱵᱤᱨᱳᱫᱷ ᱧᱚᱜ ᱜᱮᱭᱟ᱾ ᱚᱱᱟ ᱠᱚ ᱠᱟᱹᱴᱤᱡ ᱡᱤᱱᱤᱥ ᱛᱟᱦᱮᱸ ᱫᱚᱦᱚᱜ ᱠᱟᱱᱟ᱾ ᱟᱨ ᱫᱚᱨᱠᱩᱴᱤᱭᱟᱹ ᱟᱹᱛᱩ ᱨᱮᱱᱟᱜ ᱠᱟᱛᱷᱟ ᱟᱹᱰᱤ ᱢᱟᱨᱟᱝ ᱠᱚᱱᱴᱨᱳᱵᱷᱟᱨᱥᱤ, ᱱᱤᱛᱚᱜ ᱢᱟᱨᱟᱝ ᱠᱚᱱᱴᱨᱳᱵᱷᱟᱨᱥᱤ ᱯᱩᱨᱟᱹ ᱛᱮᱭᱟᱨ ᱠᱟᱱᱟ ᱢᱚᱭᱩᱨᱵᱷᱚᱸᱡᱽ ᱰᱤᱥᱴᱨᱤᱠᱴ ᱞᱟᱹᱜᱤᱫ ᱛᱮ᱾ ᱢᱮᱱᱫᱚ ᱱᱤᱛᱚᱜ ᱵᱷᱟᱜᱽᱢᱟᱱ ᱵᱟᱹᱵᱩ, ᱱᱚᱣᱟᱧ ᱞᱟᱹᱭᱟ, ᱱᱤᱛᱚᱜ ᱟᱵᱚ ᱡᱟᱹᱥᱛᱤ ᱪᱷᱟᱹᱛᱤᱠ ᱥᱟᱞᱟᱜ ᱛᱟᱯᱟᱢ ᱫᱚ ᱵᱟᱵᱚᱱ ᱧᱮᱞᱟ ᱱᱤᱛᱚᱜ ᱫᱚ᱾ ᱛᱚ ᱥᱟᱱᱛᱟᱲ ᱫᱚ ᱥᱟᱱᱛᱟᱲ ᱥᱟᱞᱟᱜ ᱜᱮ ᱛᱟᱯᱟᱢ ᱠᱟᱱᱟ᱾ ᱦᱳᱭ, ᱦᱳᱭ᱾ ᱡᱟᱦᱟᱸ ᱞᱮᱠᱟ ᱥᱮᱸᱜᱮᱞ ᱚᱵᱷᱤᱡᱟᱱ ᱥᱟᱞᱟᱜ, ᱡᱟᱦᱟᱸ ᱞᱮᱠᱟ ᱢᱟᱲᱟᱝ ᱠᱚᱨᱮ ᱡᱟᱦᱟᱸ ᱞᱮᱠᱟ ᱤᱧᱟᱹᱜ ᱵᱷᱤᱰᱤᱭᱳ ᱯᱮ ᱧᱮᱞ ᱵᱟᱲᱟ ᱟᱠᱟᱫᱼᱟ, ᱢᱟᱱᱮ ᱥᱟᱱᱛᱟᱲ ᱫᱚ ᱥᱟᱱᱛᱟᱲ ᱥᱟᱞᱟᱜ ᱜᱮ ᱛᱟᱯᱟᱢ ᱠᱟᱱᱟ᱾ ᱪᱮᱫᱟᱜ, ᱪᱮᱫ ᱠᱷᱟᱹᱛᱤᱨ ᱛᱮᱦᱮᱧ ᱩᱱᱤᱭᱟᱜ ᱩᱱᱟᱹᱜ ᱜᱮᱭᱟᱱ ᱵᱟᱹᱱᱩᱜ ᱛᱟᱭᱟ ᱡᱮ ᱩᱱᱤ ᱮᱴᱟᱜ ᱦᱚᱲ ᱥᱟᱞᱟᱜ ᱛᱟᱯᱟᱢᱟ? ᱟᱨ ᱱᱚᱰᱮ ᱥᱟᱞᱠᱷᱟᱱ ᱢᱩᱨᱢᱩ ᱦᱚᱸ ᱱᱤᱭᱟᱹ ᱫᱷᱟᱣ ᱡᱟᱦᱟᱸ ᱞᱮᱠᱟ ᱯᱟᱹᱨᱥᱤ ᱢᱟᱦᱟ ᱨᱮ ᱥᱟᱞᱠᱷᱟᱱ ᱢᱩᱨᱢᱩᱣᱟᱜ ᱯᱷᱳᱴᱳ ᱠᱚ ᱫᱚᱦᱚ ᱠᱮᱫ, ᱜᱩᱨᱩ ᱜᱚᱢᱠᱮᱭᱟᱜ ᱯᱷᱳᱴᱳ ᱵᱟᱹᱪᱩᱜ ᱟᱹᱱᱤᱡ᱾ ᱱᱚᱣᱟ ᱢᱤᱫᱴᱮᱱ ᱟᱞᱟᱜᱽ ᱛᱮ ᱢᱤᱫᱴᱮᱱ ᱥᱚᱢᱟᱡᱽ ᱢᱤᱫᱴᱮᱱ ᱜᱚᱲᱟᱜ ᱠᱟᱱᱟ᱾ ᱟᱨ ᱥᱮᱸᱜᱮᱞ ᱚᱵᱷᱤᱡᱟᱱ ᱢᱟ ᱛᱤᱱᱟᱹᱜ ᱜᱟᱱ ᱠᱟᱹᱢᱤ ᱪᱚ, ᱤᱧ ᱫᱚ ᱥᱟᱨᱱᱟ ᱫᱷᱚᱨᱚᱢ ᱫᱚ ᱯᱩᱨᱟᱹᱧ ᱥᱟᱯᱳᱨᱴᱟ, ᱜᱚᱲᱚ ᱥᱚᱯᱚᱦᱚᱫ ᱤᱧ ᱫᱚ ᱢᱤᱱᱟᱹᱧᱟ, ᱟᱨ ᱮᱴᱟᱜ ᱨᱮᱫᱚ ᱱᱟᱦᱟᱜ ᱵᱟᱹᱱᱩᱜ ᱤᱧᱟ᱾ ᱟᱨ ᱤᱠᱟᱹ ᱱᱟᱦᱟᱜ ᱵᱤᱱ ᱤᱢᱟᱹᱧᱟ, ᱱᱚᱣᱟ ᱫᱚᱧ ᱞᱟᱹᱭᱟᱫ ᱵᱤᱱᱟ᱾ ᱦᱮᱸ᱾ ᱟᱫᱚ ᱱᱚᱰᱮ ᱟᱹᱵᱤᱱ ᱡᱟᱦᱟᱸ ᱵᱤᱱ ᱞᱟᱹᱭ ᱠᱮᱜᱼᱟ ᱡᱮ ᱢᱤᱫᱴᱟᱝ ᱥᱚᱢᱟᱡᱽ ᱠᱟᱱᱟ, ᱢᱤᱫᱴᱟᱝ ᱡᱟᱦᱟᱸ ᱫᱚ ᱥᱮᱸᱜᱮᱞ ᱫᱚ ᱢᱤᱫᱴᱟᱝ ᱦᱟᱸᱜ ᱵᱤᱱ ᱞᱟᱹᱭ ᱠᱮᱜᱼᱟ, ᱚᱱᱟ ᱢᱤᱫᱴᱟᱝ ᱥᱚᱢᱟᱡᱽ ᱠᱟᱱᱟ᱾ ᱟᱫᱚ ᱫᱷᱤᱱᱟᱹᱝ ᱱᱤᱛᱚᱜ ᱡᱟᱦᱟᱸ ᱠᱚ ᱢᱮᱱᱮᱫ ᱛᱟᱵᱚᱱᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱥᱮᱫ ᱠᱷᱚᱱ ᱡᱟᱦᱟᱸ ᱠᱚ ᱢᱮᱱᱮᱫᱼᱟ ᱥᱟᱨᱱᱟ ᱫᱷᱚᱨᱚᱢ, ᱟᱫᱚ ᱥᱟᱨᱱᱟ ᱫᱷᱚᱨᱚᱢ ᱫᱚ ᱦᱟᱸᱜ ᱡᱚᱛᱚ ᱜᱮ ᱥᱟᱯᱳᱨᱴ ᱜᱮ, ᱟᱨ ᱵᱟᱝ ᱚᱞᱪᱤᱠᱤ ᱡᱟᱦᱟᱸ ᱫᱚ ᱯᱩᱭᱞᱩ ᱨᱟᱡᱽ ᱵᱷᱟᱥᱟ ᱡᱷᱟᱲᱠᱷᱚᱸᱰ ᱨᱮ, ᱚᱱᱟ ᱦᱚᱸ ᱯᱩᱨᱟᱹ ᱥᱟᱯᱳᱨᱴ ᱜᱮ ᱱᱟᱦᱟᱜ ᱢᱮᱱᱟᱜ ᱟᱠᱟᱫ ᱠᱚᱣᱟ᱾ ᱟᱫᱚ ᱱᱚᱣᱟ ᱡᱟᱦᱟᱸ ᱵᱤᱱ ᱥᱚᱢᱟᱡᱽ ᱨᱮᱱᱟᱜ ᱵᱤᱱ ᱞᱟᱹᱭ ᱠᱮᱜᱼᱟ, ᱟᱫᱚ ᱫᱷᱤᱱᱟᱹᱝ ᱦᱤᱡᱩᱜ ᱠᱟᱱ ᱵᱤᱫᱟᱹᱞ ᱨᱮ ᱯᱟᱪᱷᱮᱫ ᱱᱩᱠᱩ ᱥᱮᱸᱜᱮᱞ ᱫᱷᱚᱨᱚᱢ ᱨᱮᱱ, ᱥᱮᱸᱜᱮᱞ ᱥᱚᱢᱟᱡᱽ, ᱦᱳᱭ, ᱥᱚᱢᱟᱡᱽ ᱨᱮᱱ ᱥᱮᱸᱜᱮᱞ ᱥᱟᱨᱱᱟ ᱢᱟ ᱵᱟᱠᱚ ᱧᱩᱛᱩᱢᱟ ᱛᱚ? ᱚᱱᱟ ᱫᱚ ᱱᱟᱦᱟᱜ ᱵᱟᱝᱟ, ᱥᱮᱸᱜᱮᱞ ᱥᱟᱨᱱᱟ ᱫᱚ ᱱᱟᱦᱟᱜ ᱵᱟᱝ ᱠᱚ ᱧᱩᱛᱩᱢᱟ, ᱡᱮᱦᱮᱛᱩ ᱥᱟᱨᱱᱟ ᱜᱮ ᱱᱟᱦᱟᱜ ᱡᱟᱦᱟᱸ ᱞᱮᱠᱟ ᱠᱚ ᱚᱞ ᱟᱹᱜᱩᱭᱮᱫᱼᱟ᱾ ᱛᱚ ᱚᱱᱟ ᱫᱚ ᱱᱟᱦᱟᱜ ᱥᱟᱨᱱᱟ ᱜᱮ ᱱᱟᱦᱟᱜ ᱛᱟᱦᱮᱱᱟ, ᱥᱮᱸᱜᱮᱞ ᱥᱟᱨᱱᱟ ᱫᱚ ᱱᱟᱦᱟᱜ ᱵᱟᱝ ᱠᱟᱱᱟ᱾ ᱟᱫᱚ ᱱᱤᱛᱚᱜ ᱚᱱᱟ ᱟᱠᱚᱣᱟᱜ ᱞᱤᱧ ᱧᱮᱞᱮᱜᱼᱟ, ᱡᱚᱦᱟᱨ, ᱥᱮᱸᱜᱮᱞ ᱡᱚᱦᱟᱨ ᱱᱚᱝᱠᱟ ᱢᱤᱫᱴᱟᱝ ᱢᱮᱱᱟᱜᱼᱟ, ᱟᱨ ᱥᱮᱸᱜᱮᱞ ᱵᱟᱯᱞᱟ, ᱥᱮᱸᱜᱮᱞ ᱵᱷᱟᱸᱰᱟᱱ, ᱥᱮᱸᱜᱮᱞ ᱪᱷᱟᱹᱴᱭᱟᱹᱨ, ᱥᱮᱸᱜᱮᱞ ᱡᱚᱛᱚᱣᱟᱜ ᱜᱮ ᱛᱟᱠᱚ᱾ ᱟᱫᱚ ᱚᱱᱟ ᱛᱮᱜᱮ ᱱᱟᱦᱟᱜ ᱞᱤᱧ ᱩᱭᱦᱟᱹᱨ ᱜᱚᱫ ᱠᱮᱜᱼᱟ᱾ ᱢᱤᱫᱴᱤᱡ, ᱵᱟᱝᱟ, ᱱᱚᱣᱟ ᱫᱚ ᱢᱤᱫᱴᱤᱡ ᱡᱟᱦᱟᱸ ᱞᱮᱠᱟ ᱠᱷᱨᱤᱥᱴᱤᱭᱟᱱ ᱫᱷᱚᱨᱢᱚ ᱡᱟᱦᱟᱸ ᱞᱮᱠᱟ ᱢᱤᱫᱴᱤᱡ ᱢᱮᱱᱟᱜᱼᱟ, ᱟᱨ ᱡᱟᱦᱟᱸ ᱵᱩᱫᱷ ᱫᱷᱚᱨᱢᱚ ᱠᱚ, ᱥᱟᱶᱛᱮ ᱡᱟᱭᱤᱱ ᱠᱚ, ᱢᱩᱥᱞᱟᱹ ᱠᱚ, ᱮᱢᱟᱱ ᱛᱮᱢᱟᱱ ᱡᱟᱦᱟᱸ ᱞᱮᱠᱟ ᱫᱷᱚᱨᱢᱚ ᱢᱮᱱᱟᱜᱼᱟ, ᱚᱱᱠᱟ ᱜᱮ ᱢᱤᱫᱴᱤᱡ ᱱᱚᱣᱟ ᱥᱮᱸᱜᱮᱞ ᱚᱵᱷᱤᱡᱟᱱ ᱫᱚ ᱚᱱᱠᱟ ᱜᱮ ᱵᱩᱡᱷᱟᱹᱜᱼᱟ, ᱢᱤᱫᱴᱤᱡ ᱟᱞᱟᱜᱽ ᱥᱮ ᱢᱤᱫᱴᱤᱡ ᱡᱟᱦᱟᱸ ᱟᱞᱟᱜᱽ ᱟᱞᱟᱜᱽ ᱫᱷᱚᱨᱚᱢ, ᱡᱟᱦᱟᱸ ᱞᱮᱠᱟ ᱦᱤᱱᱫᱩ ᱫᱷᱚᱨᱢᱚ ᱠᱚ ᱢᱮᱱᱟᱜᱼᱟ, ᱚᱱᱠᱟ ᱜᱮ ᱱᱚᱣᱟ ᱫᱚ ᱵᱩᱡᱷᱟᱹᱣ ᱜᱚᱫᱚᱜᱼᱟ᱾ ᱦᱳᱭ, ᱦᱳᱭ᱾ ᱢᱮᱱᱠᱷᱟᱱ ᱥᱮᱸᱜᱮᱞ ᱥᱟᱨᱱᱟ ᱫᱚ ᱱᱟᱦᱟᱜ ᱵᱟᱝ ᱧᱩᱛᱩᱢᱚᱜᱼᱟ ᱢᱮᱱᱛᱮ ᱤᱧᱟᱹᱜ ᱫᱚ ᱱᱟᱦᱟᱜ ᱤᱧ ᱵᱟᱲᱟᱭᱟ, ᱡᱮᱦᱮᱛᱩ ᱥᱟᱨᱱᱟ ᱫᱷᱚᱨᱚᱢ ᱜᱮ ᱱᱟᱦᱟᱜ᱾ ᱦᱳᱭ, ᱦᱳᱭ᱾ ᱱᱤᱛᱚᱜ ᱢᱟ ᱥᱟᱱᱛᱟᱲ ᱥᱟᱱᱛᱟᱲ ᱜᱮᱵᱚᱱ ᱛᱟᱯᱟᱢ ᱠᱟᱱᱟ, ᱵᱮᱝᱜᱚᱞ ᱨᱮᱠᱚ ᱫᱚᱦᱚᱭᱟ ᱥᱟᱹᱨᱤ ᱫᱷᱚᱨᱚᱢ, ᱟᱵᱚ ᱵᱚᱱ ᱞᱟᱹᱭᱮᱫᱼᱟ ᱥᱟᱨᱱᱟ ᱫᱷᱚᱨᱚᱢ, ᱟᱯᱮ ᱚᱱᱟ ᱡᱷᱟᱲᱠᱷᱚᱸᱰ ᱯᱚᱱᱚᱛ ᱠᱚᱨᱮ ᱠᱤᱪᱷᱩ ᱜᱟᱱ ᱢᱮᱱᱟᱜ ᱠᱚᱣᱟ ᱠᱷᱟᱹᱞᱤ ᱫᱷᱚᱨᱚᱢ, ᱥᱟᱯᱷᱟ ᱫᱷᱚᱨᱚᱢ ᱠᱚ ᱢᱮᱱᱟᱜ ᱠᱚᱣᱟ, ᱨᱟᱢ ᱫᱷᱚᱨᱚᱢ ᱠᱚ ᱢᱮᱱᱟᱜ ᱠᱚᱣᱟ᱾ ᱥᱟᱱᱛᱟᱲ ᱥᱟᱱᱛᱟᱲ ᱜᱮᱵᱚᱱ ᱛᱟᱯᱟᱢ ᱠᱟᱱᱟ᱾ ᱱᱚᱣᱟ ᱫᱚ ᱱᱟᱦᱟᱜ ᱡᱟᱦᱟᱸ ᱵᱟᱨᱭᱟ ᱯᱩᱭᱥᱤ ᱱᱟᱦᱟᱜ ᱠᱤᱱ ᱛᱟᱯᱟᱢᱟ, ᱦᱟᱹᱱᱩᱣᱟᱜ ᱜᱮ ᱱᱟᱦᱟᱜ ᱯᱷᱟᱭᱫᱟ ᱦᱩᱭᱩᱜᱼᱟ᱾ ᱚᱱᱟ ᱢᱟ ᱚᱱᱠᱟ ᱜᱮ ᱧᱮᱞᱚᱜ ᱠᱟᱱᱟ᱾ ᱟᱫᱚ ᱱᱚᱣᱟ ᱡᱟᱦᱟᱸ ᱫᱩᱨᱠᱩᱴᱤᱭᱟᱹ ᱨᱮᱱᱟᱜ ᱠᱟᱛᱷᱟ ᱞᱟᱝ ᱮᱦᱚᱵ ᱞᱮᱜᱼᱟ, ᱟᱫᱚ ᱫᱩᱨᱠᱩᱴᱤᱭᱟᱹ ᱟᱹᱛᱩ ᱡᱟᱦᱟᱸ ᱚᱸᱰᱮᱱ ᱠᱚ ᱜᱚᱢᱠᱮ ᱥᱟᱞᱟᱜ ᱢᱟ ᱨᱚᱯᱚᱲ ᱵᱟᱲᱟ ᱦᱩᱭᱱᱟ, ᱟᱫᱚ ᱢᱮᱥᱟ ᱨᱮᱱᱟᱜ ᱢᱟᱠᱚ ᱠᱩᱨᱩᱢᱩᱴᱩ ᱞᱟᱜ ᱜᱮᱭᱟ᱾ ᱟᱫᱚ ᱱᱚᱣᱟ ᱞᱤᱧ ᱢᱮᱱᱟ, ᱛᱮᱦᱮᱧ ᱫᱚ ᱚᱱᱟ ᱥᱩᱱᱫᱚᱨ ᱢᱟᱹᱡᱷᱤ ᱮᱠᱞᱟ ᱫᱚ ᱦᱟᱸᱜ ᱯᱟᱞᱮ ᱰᱟᱸᱰᱚᱢ ᱫᱚ ᱵᱟᱠᱚ ᱰᱟᱸᱰᱚᱢ ᱟᱠᱟᱫᱮᱭᱟ, ᱢᱟᱲᱟᱝ ᱠᱚᱨᱮ ᱦᱚᱸᱠᱚ ᱰᱟᱸᱰᱚᱢ ᱟᱠᱟᱫ ᱠᱚᱜᱮᱭᱟ, ᱡᱟᱦᱟᱸ ᱫᱚ ᱥᱩᱱᱫᱚᱨ ᱢᱟᱹᱡᱷᱤ ᱦᱚᱸ ᱚᱱᱟ ᱰᱟᱸᱰᱚᱢ ᱨᱮᱱᱟᱜ ᱥᱚᱲᱮ ᱠᱚᱭ ᱯᱟᱞᱮ ᱞᱟᱯᱮᱫ ᱟᱠᱟᱫ ᱜᱮᱭᱟ ᱦᱟᱸᱜ ᱞᱤᱧ ᱢᱮᱱ ᱜᱚᱫᱟ᱾ ᱟᱫᱚ ᱛᱮᱦᱮᱧ ᱡᱚᱠᱷᱚᱱ ᱥᱮᱸᱜᱮᱞ ᱨᱮᱱᱟᱜ ᱮᱞᱟᱝ ᱚᱨᱥᱚᱝ ᱛᱮ ᱥᱮᱸᱜᱮᱞ ᱥᱚᱨᱮ ᱨᱟᱵᱟᱝ ᱫᱤᱱ ᱠᱟᱱᱛᱮ ᱯᱟᱞᱮᱱ ᱮ ᱥᱩᱨ ᱡᱩᱨᱩᱜ ᱠᱟᱱᱟ, ᱚᱱᱟ ᱢᱟ ᱦᱟᱸᱜ ᱵᱚᱱ ᱧᱮᱞᱮᱫ ᱜᱮᱭᱟ᱾ ᱵᱟᱝ, ᱵᱟᱝ, ᱚᱱᱟ ᱫᱚ, ᱚᱱᱟ ᱥᱟᱹᱨᱤ ᱠᱟᱛᱷᱟ᱾ ᱩᱱᱤ ᱡᱮᱦᱮᱛᱩ ᱠᱚ ᱰᱟᱸᱰᱚᱢ ᱠᱮᱫᱮᱭᱟ, ᱩᱱᱤ ᱰᱟᱸᱰᱚᱢ ᱡᱮᱛᱮ ᱵᱟᱭ ᱮᱢ ᱫᱟᱲᱮᱭᱟᱜᱼᱟ, ᱢᱟᱱᱮ ᱥᱚᱠᱛᱚ ᱰᱟᱸᱰᱚᱢ, ᱰᱟᱸᱰᱚᱢ ᱪᱮᱛᱟᱱ ᱰᱟᱸᱰᱚᱢ᱾ ᱟᱫᱚ ᱩᱱᱤ ᱡᱮᱦᱮᱛᱩᱭ ᱪᱟᱞᱟᱣᱮᱱᱟ, ᱢᱟᱱᱮ ᱪᱮᱫ ᱠᱚ ᱢᱮᱛᱟᱜᱼᱟ, ᱛᱤᱨᱮ ᱰᱟᱸᱰᱚᱢ ᱵᱟᱭ ᱮᱢ ᱫᱟᱲᱮᱭᱟᱜ ᱠᱟᱱᱟ, ᱟᱹᱛᱩ ᱵᱤᱪᱟᱹᱨ ᱨᱮ ᱵᱟᱠᱚ ᱛᱚᱯᱟᱜ ᱞᱮᱭᱟ᱾ ᱡᱟᱦᱟᱸ ᱯᱤᱲ ᱠᱚᱨᱮᱱ ᱯᱟᱨᱜᱟᱱᱟ ᱠᱚ ᱫᱩᱲᱩᱵ ᱠᱮᱠᱚᱣᱟ, ᱪᱮᱫᱟᱜ ᱵᱟᱭ ᱮᱢᱚᱜ ᱠᱟᱱᱟ? ᱴᱷᱤᱠ ᱜᱮᱭᱟ, ᱟᱢ ᱴᱟᱠᱟ ᱡᱩᱫᱤ ᱵᱟᱢ ᱮᱢᱚᱜ ᱠᱟᱱᱟ, ᱢᱮᱱᱠᱷᱟᱱ ᱟᱢᱟᱜ ᱢᱤᱫ ᱢᱟᱱ ᱵᱟᱹᱫᱽ ᱢᱮᱱᱟᱜᱼᱟ, ᱱᱚᱣᱟ ᱫᱚ 5 ᱥᱮᱨᱢᱟ ᱞᱮ ᱪᱟᱥᱟ᱾ ᱱᱚᱝᱠᱟ ᱛᱮᱦᱚᱸ ᱵᱚᱱ ᱩᱱᱤ ᱵᱚᱱ ᱡᱚᱵᱚᱛ ᱫᱟᱲᱮ ᱠᱮᱭᱟ᱾ ᱟᱫᱚ ᱚᱱᱟ ᱢᱟ ᱜᱚᱝᱠᱮ, ᱚᱱᱟ ᱵᱟᱝ ᱦᱩᱭ ᱞᱮᱱᱟ᱾ ᱚᱱᱟ ᱵᱤᱱ ᱞᱟᱹᱭ ᱠᱮᱫ ᱜᱮᱭᱟ᱾ ᱟᱫᱚ ᱱᱚᱜᱼᱚᱭ ᱡᱮ ᱵᱟᱹᱞᱤ ᱫᱤᱥᱚᱢ ᱯᱟᱨᱜᱟᱱᱟ ᱠᱚ ᱦᱮᱡ ᱠᱟᱛᱮ ᱠᱚ ᱢᱮᱛᱟᱭ ᱠᱟᱱ ᱛᱟᱦᱮᱸᱫ, ᱱᱚᱣᱟ ᱱᱟᱥᱮᱱᱟᱜ ᱠᱷᱟᱴᱚ ᱫᱷᱟᱨᱟ ᱵᱷᱤᱰᱤᱭᱳ ᱞᱤᱧ ᱩᱭᱦᱟᱹᱨ ᱜᱚᱫᱟ, ᱡᱟᱦᱟᱸ ᱫᱚᱠᱚ ᱢᱮᱛᱟᱭ ᱠᱟᱱᱟ, ᱟᱢ ᱢᱟ ᱪᱮᱫ ᱟᱢᱟᱜ ᱚᱥᱩᱵᱤᱫᱷᱟ ᱠᱚ ᱛᱟᱢ ᱞᱟᱹᱭ ᱢᱮ, ᱟᱨ ᱡᱚᱛᱚᱣᱟᱜ ᱞᱟᱹᱭ ᱢᱮ, ᱨᱟᱲᱟᱭ ᱢᱮ, ᱟᱨ ᱟᱞᱮ ᱱᱚᱝᱠᱟᱱᱟᱜ ᱞᱮ ᱠᱟᱹᱢᱤ ᱦᱚᱴᱚ ᱟᱢᱟ, ᱡᱟᱦᱟᱸ ᱫᱚ ᱢᱤᱫ ᱯᱚᱭᱥᱟ ᱛᱮᱦᱚᱸ ᱞᱮ ᱢᱮᱥᱟ ᱦᱚᱴᱚ ᱠᱟᱢᱟ, ᱱᱚᱝᱠᱟ ᱦᱚᱸ ᱨᱚᱯᱚᱲ ᱞᱤᱧ ᱟᱸᱡᱚᱢᱟ᱾ ᱟᱨ ᱩᱱᱤ ᱡᱟᱦᱟᱸᱭ ᱫᱚ ᱦᱟᱸᱜ ᱥᱩᱱᱫᱚᱨ ᱢᱟᱹᱡᱷᱤ ᱢᱤᱫ ᱢᱚᱪᱟ ᱵᱟᱭ ᱨᱚᱲ ᱚᱰᱚᱠ ᱫᱟᱲᱮᱭᱟᱜ ᱠᱟᱱᱟ, ᱡᱟᱦᱟᱸ ᱫᱚ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱜᱮ ᱢᱚᱪᱟ ᱨᱮᱱᱟᱜ ᱯᱟᱥᱣᱟᱨᱰ ᱫᱚ ᱛᱟᱦᱮᱸ ᱠᱟᱱᱟ ᱢᱮᱱᱛᱮ ᱞᱤᱧ ᱩᱭᱦᱟᱹᱨᱟ᱾ ᱡᱮ ᱢᱮᱱᱮᱫᱼᱟᱭ, ᱩᱱᱠᱩ ᱵᱟᱠᱚ ᱦᱮᱡ ᱞᱮᱱᱠᱷᱟᱱ, ᱩᱱᱠᱩ ᱡᱟᱦᱟᱱᱟᱜ ᱵᱟᱠᱚ ᱢᱮᱛᱟᱫᱤᱧ ᱠᱷᱟᱱ ᱤᱧ ᱫᱚ ᱵᱟᱹᱧ ᱢᱮᱱ ᱫᱟᱲᱮᱭᱟᱜᱼᱟ, ᱟᱨ ᱢᱤᱫ ᱢᱚᱪᱟ ᱦᱚᱸ ᱵᱟᱭ ᱨᱚᱲ ᱠᱟᱱᱟ, ᱚᱱᱠᱟ ᱱᱟᱦᱟᱜ ᱞᱤᱧ ᱧᱮᱧᱟᱢᱟ᱾ ᱟᱫᱚ ᱱᱚᱜᱼᱚ ᱱᱚᱝᱠᱟ ᱯᱟᱥᱣᱟᱨᱰ ᱱᱟᱦᱟᱜ ᱮᱴᱟᱜ ᱴᱷᱮᱱ ᱟᱨ ᱟᱡᱟᱜ ᱴᱷᱮᱱ ᱱᱚᱜᱼᱚᱭ ᱛᱟᱭ ᱢᱮᱱᱟᱜᱼᱟ ᱯᱮᱱ ᱠᱟᱨᱰ ᱠᱚ ᱪᱮ ᱚᱱᱟ ᱮᱴᱤᱮᱢ ᱠᱟᱨᱰ ᱠᱚ᱾ ᱦᱳᱭ, ᱵᱟᱝ, ᱟᱫᱚ ᱫᱚᱨᱠᱩᱴᱤᱭᱟᱹ, ᱵᱟᱝ, ᱵᱟᱝ, ᱚᱱᱟ ᱦᱚᱸ ᱤᱧ ᱦᱚᱸᱧ ᱵᱟᱲᱟᱭ ᱛᱟᱦᱮᱱ ᱜᱮᱭᱟ, ᱠᱚᱱᱵᱷᱮᱱᱥᱚᱱ ᱠᱟᱱ ᱛᱟᱦᱮᱸᱫ᱾ ᱛᱚ ᱡᱟᱦᱟᱸ ᱞᱮᱠᱟ ᱞᱟᱹᱭ ᱠᱮᱜᱼᱟ ᱡᱮ ᱵᱟᱝᱟ, ᱤᱧ ᱫᱚ ᱵᱮᱨᱮᱞ ᱫᱟᱜ ᱛᱮ ᱠᱟᱹᱢᱤᱧ ᱪᱷᱤᱸᱰᱟᱹᱣᱟ, ᱱᱩᱠᱩ ᱠᱚ ᱞᱟᱹᱭ ᱠᱮᱜᱼᱟ, ᱵᱟᱝ, ᱟᱞᱮ ᱫᱚ ᱦᱟᱺᱰᱤ ᱛᱮ ᱠᱟᱹᱢᱤ ᱵᱚᱱ ᱪᱷᱤᱸᱰᱟᱹᱣᱟ᱾ ᱟᱨ ᱩᱱᱤ ᱞᱟᱹᱭᱮᱫ ᱛᱟᱦᱮᱸᱫ ᱵᱮᱨᱮᱞ ᱫᱟᱜ ᱛᱮ ᱠᱟᱹᱢᱤᱧ ᱪᱷᱤᱸᱰᱟᱹᱣᱟ᱾ ᱢᱟᱱᱮ ᱦᱚᱸᱜᱼᱚ ᱱᱟ ᱢᱤᱫᱴᱮᱡ ᱡᱤᱫᱤ, ᱡᱟᱦᱟᱸ ᱞᱮᱠᱟ ᱥᱩᱱᱫᱚᱨ ᱡᱟᱦᱟᱸ ᱞᱮᱠᱟ ᱡᱤᱫᱤ ᱥᱟᱵ ᱟᱠᱟᱫ, ᱚᱱᱠᱟ ᱡᱤᱫᱤ ᱥᱟᱵ ᱞᱮᱠᱷᱟᱱ ᱫᱚ ᱵᱟᱭ ᱜᱟᱱᱚᱜᱼᱟ, ᱵᱟᱭ ᱥᱚᱢᱟᱫᱷᱟᱱᱚᱜᱼᱟ᱾ ᱟᱠᱚ ᱦᱚᱸ ᱡᱤᱫᱤ ᱨᱮᱠᱚ ᱛᱟᱦᱮᱱᱟ, ᱱᱩᱠᱩ ᱦᱚᱸ ᱡᱤᱫᱤ ᱨᱮᱠᱚ ᱛᱟᱦᱮᱸ ᱠᱚᱜᱼᱟ, ᱚᱱᱠᱟ ᱡᱤᱫᱤ ᱥᱟᱵ ᱞᱮᱠᱷᱟᱱ ᱫᱚ ᱪᱮᱫ ᱦᱚᱸ ᱢᱚᱴᱷᱮ ᱜᱮ ᱵᱟᱭ ᱥᱚᱢᱟᱫᱷᱟᱱᱚᱜᱼᱟ᱾ ᱟᱫᱚ ᱚᱱᱟ ᱛᱟᱞᱟ ᱛᱮᱜᱮ ᱟᱹᱞᱤᱧ ᱫᱚ ᱱᱚᱣᱟ ᱞᱤᱧ ᱩᱭᱦᱟᱹᱨᱟ, ᱡᱟᱦᱟᱸ ᱫᱚ ᱫᱚᱨᱠᱩᱴᱤᱭᱟᱹ ᱟᱹᱛᱩ ᱵᱷᱤᱛᱤᱨ ᱠᱷᱚᱱ ᱫᱚ ᱢᱟᱨᱟᱝ ᱟᱹᱠᱤᱞᱟᱱ ᱩᱭᱦᱟᱹᱨᱟᱱ ᱦᱚᱲ ᱜᱚᱢᱠᱮ ᱫᱚ ᱦᱩᱭᱩᱜ ᱠᱟᱱᱟ ᱡᱟᱦᱟᱸ ᱥᱩᱱᱫᱚᱨ ᱢᱟᱹᱡᱷᱤ, ᱡᱟᱦᱟᱸ ᱫᱚ ᱢᱟᱹᱡᱷᱤ ᱠᱷᱚᱱ ᱠᱟᱛᱷᱟ ᱵᱟᱭ ᱟᱬᱜᱚ ᱵᱟᱭ ᱨᱮᱵᱮᱱ ᱠᱟᱱᱟ, ᱡᱟᱦᱟᱸ ᱫᱚ ᱦᱟᱨ ᱢᱟᱱᱟᱜ ᱵᱟᱭ ᱨᱮᱵᱮᱱ ᱠᱟᱱᱟ᱾ ᱟᱨ ᱮᱴᱟᱜ ᱦᱚᱲ ᱠᱚᱣᱟᱜ ᱥᱚᱲᱮ ᱡᱚᱢ ᱫᱚ ᱦᱟᱸᱜ ᱮ ᱢᱟᱲᱟᱝ ᱟᱠᱟᱱ ᱜᱮᱭᱟ ᱯᱟᱞᱮᱱ, ᱚᱱᱟ ᱥᱚᱲᱮ, ᱚᱱᱟ ᱡᱟᱦᱟᱸ ᱫᱚᱠᱚ ᱡᱩᱲᱩ ᱞᱟᱜᱼᱟ, ᱚᱠᱚᱭ ᱠᱚᱪᱚ ᱱᱟᱦᱟᱜ ᱠᱚ ᱰᱟᱸᱰᱚᱢ ᱞᱟᱜ ᱠᱚᱣᱟ, ᱢᱟᱨᱟᱝ ᱢᱟᱨᱟᱝ ᱠᱷᱟᱹᱥᱤ ᱠᱚ ᱥᱩᱠᱨᱤ ᱠᱚ ᱜᱚᱡ ᱞᱟᱜ ᱠᱚᱜᱮᱭᱟ ᱯᱟᱞᱮᱱ, ᱩᱱ ᱡᱚᱦᱚᱜ ᱢᱟ ᱡᱷᱚᱞᱟ ᱥᱟᱵ ᱠᱟᱛᱮ ᱢᱟᱭ ᱥᱮᱱ ᱟᱠᱟᱱ ᱜᱮᱭᱟ᱾ ᱟᱫᱚ ᱛᱮᱦᱮᱧ ᱟᱡ ᱠᱚ ᱵᱟᱨᱚᱱ ᱟᱠᱟᱱᱟ ᱪᱮ ᱠᱚ ᱰᱟᱸᱰᱚᱢᱮ ᱠᱟᱱᱟ, ᱩᱱ ᱡᱚᱦᱚᱜ ᱮᱢᱚᱜ ᱢᱟ ᱱᱟᱦᱟᱜ ᱟᱸᱴ ᱮ ᱵᱩᱡᱷᱟᱹᱣ ᱠᱮᱭᱟ, ᱡᱟᱦᱟᱸᱛᱮ ᱥᱮᱸᱜᱮᱞ ᱨᱮ ᱥᱮᱱ ᱪᱟᱞᱟᱫᱚᱜ ᱠᱟᱱᱟᱭ ᱵᱤᱱ ᱯᱩᱭᱥᱟᱹ ᱛᱮ᱾ ᱟᱫᱚ ᱥᱮᱸᱜᱮᱞ ᱠᱚᱣᱟᱜ ᱠᱟᱹᱢᱤ ᱞᱤᱧ ᱧᱮᱞᱮᱜᱼᱟ, ᱡᱟᱦᱟᱸ ᱫᱚ ᱱᱟᱨᱟᱱ ᱢᱩᱨᱢᱩ ᱜᱚᱢᱠᱮ ᱛᱟᱹᱠᱤᱱᱟᱜ ᱞᱤᱧ ᱧᱮᱞᱮᱜᱼᱟ ᱠᱟᱹᱢᱤ ᱠᱚ᱾ ᱱᱟᱨᱟᱱ ᱢᱩᱨᱢᱩ ᱫᱚ ᱟᱠᱚ ᱟᱹᱛᱩ ᱨᱤᱱᱤᱡ ᱢᱤᱫᱴᱟᱝ ᱢᱟᱹᱡᱷᱤ ᱠᱟᱱᱟᱭ᱾ ᱮᱱᱠᱷᱟᱱ ᱢᱟᱹᱡᱷᱤ ᱦᱩᱭ ᱠᱟᱛᱮ ᱮᱴᱟᱜ ᱟᱹᱛᱩ ᱨᱤᱱᱤᱡ ᱢᱟᱹᱡᱷᱤ ᱚᱢᱟᱱᱛᱤ ᱠᱟᱱᱟᱭ, ᱚᱯᱚᱢᱟᱱ ᱛᱟᱨᱟᱭ ᱠᱟᱱᱟᱭ, ᱛᱟᱲᱟᱢ ᱯᱟᱨᱚᱢ ᱛᱟᱨᱟᱭ ᱠᱟᱱᱟᱭ, ᱡᱟᱦᱟᱸ ᱫᱚ ᱱᱟᱨᱟᱱ ᱢᱩᱨᱢᱩ ᱫᱚ ᱟᱡᱟᱜ ᱟᱹᱛᱩ ᱨᱮᱫᱚ ᱦᱟᱺᱰᱤ ᱦᱚᱸ ᱪᱚᱰᱚᱨᱮᱜᱼᱟ, ᱟᱨ ᱡᱚᱛᱚᱣᱟᱜ ᱜᱮ ᱥᱮᱫᱟᱭ ᱞᱮᱠᱟ ᱠᱟᱹᱢᱤ ᱠᱟᱱᱟ᱾ ᱢᱮᱱᱠᱷᱟᱱ ᱮᱴᱟᱜ ᱟᱹᱛᱩ ᱵᱚᱞᱚ ᱠᱟᱛᱮ ᱮᱱᱠᱷᱟᱱ ᱱᱚᱜᱼᱚᱭ ᱵᱮᱞᱫᱟᱜ ᱜᱮ ᱥᱟᱵ ᱨᱟᱠᱟᱵᱮᱜᱼᱟ᱾ ᱟᱫᱚ ᱱᱚᱣᱟ ᱠᱚᱜᱮ ᱪᱮᱫ ᱵᱤᱱ ᱢᱮᱱᱟ ᱟᱹᱵᱤᱱ ᱫᱚ? ᱵᱟᱝ, ᱱᱟᱨᱟᱭᱚᱱ ᱢᱩᱨᱢᱩ ᱫᱚ ᱱᱟᱦᱟᱜ ᱥᱮᱸᱜᱮᱞ ᱢᱟᱹᱡᱷᱤ ᱫᱚ ᱵᱟᱝ ᱠᱟᱱᱟ ᱟᱠᱚ ᱴᱚᱞᱟ ᱨᱤᱱᱤᱡ ᱫᱚ᱾ ᱥᱮᱸᱜᱮᱞ ᱢᱟᱹᱡᱷᱤ ᱫᱚ ᱵᱟᱝ, ᱟᱵᱚ ᱵᱟᱝ ᱠᱟᱱᱟ᱾ ᱟᱵᱚ ᱱᱚᱝᱠᱟ ᱟᱵᱚ ᱟᱹᱛᱩ ᱢᱟᱹᱡᱷᱤ ᱠᱟᱱᱟ᱾ ᱚᱸᱰᱮ ᱫᱚ ᱥᱮᱸᱜᱮᱞ ᱞᱮᱠᱟ ᱫᱚ ᱟᱠᱚ ᱴᱚᱞᱟ ᱫᱚ ᱵᱟᱭ ᱛᱮᱭᱟᱨ ᱟᱠᱟᱫᱼᱟ, ᱥᱮᱸᱜᱮᱞ ᱫᱚ ᱱᱟᱦᱟᱜ ᱟᱡ ᱮᱥᱠᱟᱨ ᱜᱮ ᱥᱮᱸᱜᱮᱞ ᱟᱠᱟᱱᱟ᱾ ᱦᱳᱭ, ᱦᱳᱭ᱾ ᱦᱮᱸ ᱥᱮ? ᱮᱠᱷᱟᱱ ᱢᱟᱹᱡᱷᱤ ᱫᱚ ᱢᱟᱹᱡᱷᱤ ᱠᱟᱱᱟ᱾ ᱟᱫᱚ ᱚᱱᱟ ᱡᱮᱦᱮᱛᱩ ᱢᱤᱫᱴᱤᱡ ᱜᱟᱹᱦᱤᱨ ᱦᱟᱛᱟᱝᱤᱭᱟᱹ ᱦᱚᱲ ᱠᱟᱱᱟ, ᱚᱱᱟ ᱠᱷᱟᱹᱛᱤᱨ ᱢᱟᱹᱡᱷᱤ ᱵᱟᱵᱟ ᱠᱚ ᱛᱤᱸᱜᱩ ᱟᱠᱟᱫᱮᱭᱟ᱾ ᱚᱸᱰᱮ ᱦᱚᱸ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱚᱸᱰᱮ ᱦᱚᱸ ᱡᱟᱦᱟᱸ ᱯᱤᱲ ᱯᱟᱨᱜᱟᱱᱟ ᱠᱚ ᱢᱮᱱᱟᱜ ᱠᱚᱣᱟ, ᱟᱠᱚ ᱴᱚᱞᱟ ᱨᱮᱜᱮ ᱱᱟᱜ ᱟᱹᱰᱤ ᱜᱮᱭᱟᱱᱤ ᱜᱮᱭᱟᱱᱤ ᱦᱚᱲ ᱟᱠᱚ ᱴᱚᱞᱟ ᱨᱮ ᱢᱮᱱᱟᱜ ᱠᱚᱣᱟ᱾ ᱛᱚ ᱛᱮᱦᱮᱧ ᱥᱮᱸᱜᱮᱞ ᱡᱟᱦᱟᱸ ᱞᱮᱠᱟ ᱟᱡ ᱮ ᱪᱷᱟᱨᱟᱣ ᱯᱟᱥᱱᱟᱣᱮᱫ, ᱟᱞᱟᱜᱽ ᱥᱮ ᱥᱚᱢᱟᱡᱽ, ᱱᱚᱣᱟ ᱦᱚᱸ ᱟᱠᱚ ᱟᱹᱛᱩ ᱨᱮᱱ ᱦᱚᱲ ᱫᱚᱠᱚ ᱵᱟᱨᱚᱱᱮᱜᱼᱟ᱾ ᱛᱚ ᱱᱚᱣᱟ ᱡᱩᱫᱤ ᱵᱚᱱ ᱠᱩᱞᱤᱭᱟᱢ ᱠᱷᱟᱱ, ᱱᱟᱨᱟᱭᱚᱱ ᱢᱩᱨᱢᱩ ᱵᱚᱱ ᱠᱩᱞᱤᱭᱟᱢ ᱠᱷᱟᱱ, ᱟᱢ ᱟᱢᱟᱜ ᱯᱷᱮᱢᱮᱞᱤ ᱥᱮᱸᱜᱮᱞ ᱯᱷᱮᱢᱮᱞᱤᱢ ᱛᱮᱭᱟᱨ ᱟᱠᱟᱫᱼᱟ ᱠᱤ? ᱱᱚᱣᱟ ᱫᱚ ᱞᱟᱹᱭᱟ ᱵᱟᱝᱜᱮ᱾ ᱟᱡ ᱵᱟᱵᱟ ᱟᱡ ᱟᱭᱳ ᱠᱚᱦᱚᱸ ᱡᱟᱦᱟᱸ ᱞᱮᱠᱟ ᱦᱟᱺᱰᱤ ᱯᱟᱹᱣᱨᱟᱹ ᱦᱚᱸᱠᱚ ᱧᱩᱭ ᱜᱮᱭᱟ᱾ ᱛᱚ ᱪᱚᱰᱚᱨ ᱫᱚ ᱠᱚ ᱪᱚᱰᱚᱨᱟ ᱥᱮ ᱵᱟᱝ, ᱚᱱᱟ ᱫᱚ ᱟᱞᱟᱜᱽ ᱠᱟᱛᱷᱟ ᱠᱟᱱᱟ, ᱵᱟᱹᱧ ᱵᱟᱲᱟᱭᱟ᱾ ᱟᱠᱚ ᱚᱲᱟᱜ ᱨᱮᱱᱟᱜ ᱠᱟᱛᱷᱟ ᱚᱱᱟ ᱵᱟᱹᱧ ᱵᱟᱲᱟᱭᱟ᱾ ᱛᱚ ᱥᱮᱸᱜᱮᱞ ᱴᱚᱞᱟ ᱵᱟᱭ ᱵᱮᱱᱟᱣ ᱟᱠᱟᱫᱼᱟ᱾ ᱛᱚ ᱱᱩᱠᱩᱣᱟᱜ ᱢᱤᱫᱴᱤᱡ ᱡᱤᱫ ᱠᱟᱱᱟ ᱱᱚᱣᱟ, ᱡᱟᱦᱟᱸ ᱟᱵᱚ ᱱᱚᱣᱟ ᱦᱟᱺᱰᱤ ᱜᱮᱵᱚᱱ ᱢᱩᱪᱟᱹᱫᱟ, ᱡᱟᱦᱟᱸ ᱯᱨᱟᱠᱨᱤᱛᱤᱠ ᱨᱮᱱᱟᱜ ᱡᱤᱱᱤᱥ ᱜᱮᱵᱚᱱ ᱢᱩᱪᱟᱹᱫ ᱜᱤᱰᱤ ᱠᱟᱜᱼᱟ᱾ ᱟᱫᱚ ᱡᱟᱦᱟᱸ RSS ᱟᱜ ᱠᱚᱣᱟᱜ ᱡᱟᱦᱟᱸ ᱢᱤᱫᱴᱤᱡ ᱢᱮᱱᱟᱜᱼᱟ, ᱟᱵᱚ ᱫᱚ ᱯᱩᱨᱟᱹ ᱢᱚᱱᱫᱤᱨ ᱨᱮᱵᱚᱱ ᱵᱚᱸᱜᱟᱭᱟ, ᱱᱚᱝᱠᱟ ᱦᱚᱸ ᱧᱮᱞ ᱜᱚᱫᱚᱜᱼᱟ᱾ ᱛᱚ ᱟᱹᱰᱤ ᱟᱭᱢᱟ ᱜᱟᱱ ᱴᱷᱟᱶ ᱨᱮᱦᱚᱸ, ᱦᱳᱭ, ᱦᱳᱭ, ᱥᱮᱸᱜᱮᱞ ᱚᱵᱷᱤᱡᱟᱱ ᱨᱮᱱ ᱠᱚᱨᱢᱚᱠᱚᱨᱛᱟ ᱠᱚ ᱢᱮᱱᱟᱜ ᱠᱚᱣᱟ, ᱩᱱᱠᱩ ᱠᱚ ᱥᱟᱨᱱᱟ ᱢᱚᱱᱫᱤᱨ ᱦᱚᱸᱠᱚ ᱛᱮᱭᱟᱨ ᱟᱠᱟᱫᱼᱟ ᱪᱮᱛᱟᱱ ᱨᱮ᱾ ᱦᱳᱭ, ᱦᱳᱭ᱾